ᱡᱚᱦᱟᱨ ᱜᱮ ᱵᱤᱥᱥᱚᱱᱟᱛᱷ ᱠᱤᱥᱠᱩ᱾ ᱪᱮᱫ ᱠᱚᱵᱤᱱ ᱪᱤᱠᱟᱹᱭᱮᱫᱼᱟ? ᱪᱮᱫ ᱠᱚᱯᱮ ᱪᱤᱠᱟᱹᱭᱮᱫᱼᱟ ᱟᱨᱠᱤ? SHK ᱡᱚᱦᱟᱨ ᱜᱮ᱾ ᱪᱮᱫ ᱠᱚᱯᱮ ᱪᱤᱠᱟᱹᱭᱮᱫ ᱛᱟᱵᱚᱣᱟ? ᱟᱨ ᱱᱤᱛᱚᱜ ᱫᱚ 10 ᱴᱟᱠᱟ ᱨᱮᱱᱟᱜ ᱪᱷᱚᱴᱟ, 10 ᱨᱮᱱᱟᱜ ᱪᱷᱚᱴᱟ᱾ ᱟᱨᱚ ᱚᱠᱟᱨᱮ ᱡᱟᱦᱟᱸ ᱨᱮ ᱚᱱᱟ ᱟᱲᱚᱛ ᱢᱮᱱᱟᱜ ᱟᱠᱟᱫᱼᱟ, ᱚᱱᱛᱮ ᱨᱮᱫᱚ ᱟᱨᱚ ᱠᱚᱢ ᱜᱮ, 10 ᱴᱟᱠᱟ ᱨᱮᱱᱟᱜ 10ᱴᱟ ᱜᱮ ᱮᱢᱟᱢᱟᱭ, ᱵᱚᱨᱪᱚᱢ ᱟᱨᱚ ᱢᱤᱫᱴᱟᱝ ᱮᱠᱥᱴᱨᱟ ᱮᱢᱟᱢᱟᱭ᱾ ᱱᱟᱯᱟᱭ ᱜᱮᱭᱟᱹᱧ ᱤᱧ ᱫᱚ, SHK, ᱦᱳᱭ᱾ ᱟᱨ ᱟᱯᱮ ᱚᱱᱛᱮ ᱫᱚ ᱛᱤᱱᱟᱹᱜ ᱠᱟᱛᱮ ᱯᱟᱱᱤᱯᱩᱨᱤ ᱫᱚ? ᱞᱟᱞ ᱥᱚᱨᱮᱱ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱦᱳᱭ, 10 ᱴᱟᱠᱟ ᱨᱮ ᱪᱷᱚ ᱯᱤᱥ᱾ ᱟᱨ ᱚᱠᱟᱨᱮ ᱡᱟᱦᱟᱸ ᱨᱮ ᱟᱲᱚᱛ, ᱚᱸᱰᱮ ᱫᱚ ᱟᱨᱚ ᱠᱚᱢ ᱛᱮᱢ ᱧᱟᱢᱟ᱾ ᱚᱸᱰᱮ ᱫᱚ 10 ᱴᱟᱠᱟ ᱨᱮᱱᱟᱜ 10ᱴᱟ ᱜᱮᱢ ᱧᱟᱢᱟ᱾ ᱟᱨ ᱠᱤᱪᱷᱩ ᱠᱤᱪᱷᱩ ᱮᱞᱟᱠᱟ ᱨᱮ, ᱢᱟᱱᱮ, 10 ᱴᱟᱠᱟ ᱨᱮᱱᱟᱜ ᱢᱟᱛᱨᱚ ᱯᱩᱱᱭᱟᱹ, ᱱᱤᱝᱠᱟᱹ ᱦᱚᱸ ᱢᱮᱱᱟᱜ ᱟᱠᱟᱫᱼᱟ᱾ ᱟᱞᱮ ᱥᱮᱫ ᱫᱚ 10 ᱴᱟᱠᱟ ᱨᱮᱱᱟᱜ ᱪᱷᱚᱴᱟ᱾ ᱦᱳᱭ, ᱤᱱᱠᱟᱹ ᱜᱮ᱾ ᱦᱮᱸ᱾ ᱮᱠᱫᱚᱢ, 10 ᱴᱟᱠᱟ ᱨᱮᱱᱟᱜ ᱪᱷᱚᱴᱟ᱾ ᱟᱨ ᱠᱤᱪᱷᱩ ᱫᱤᱱ ᱯᱚᱨ ᱫᱚ ᱟᱞᱮ ᱱᱚᱛᱮ ᱦᱚᱸ ᱚᱱᱟ 10 ᱴᱟᱠᱟ ᱨᱮᱱᱟᱜ ᱢᱟᱛᱨᱚ ᱯᱩᱱᱭᱟᱹ ᱦᱩᱭᱩᱜᱼᱟ ᱱᱟᱜ᱾ ᱟᱨ ᱟᱨᱚ ᱠᱤᱪᱷᱩ ᱡᱟᱭᱜᱟ ᱨᱤᱧ ᱡᱚᱢ ᱟᱠᱟᱜᱼᱟ, ᱡᱮᱴᱟ 10 ᱴᱟᱠᱟ ᱨᱮᱱᱟᱜ ᱢᱟᱛᱨᱚ ᱯᱩᱱᱭᱟᱹ᱾ ᱦᱮᱸ᱾ ᱦᱳᱭ, ᱱᱚᱣᱟ ᱫᱚ ᱥᱮᱠᱮᱱᱰ ᱴᱟᱭᱤᱢ ᱠᱟᱱ ᱛᱤᱧᱟᱹ ᱱᱟᱜ ᱩᱱᱤ ᱥᱟᱞᱟᱜ ᱡᱟᱦᱟᱸ ᱯᱤᱠᱪᱟᱨ ᱥᱩᱴ ᱦᱩᱭ ᱠᱟᱱ ᱛᱤᱧᱟᱹ᱾ ᱥᱮᱠᱮᱱᱰ ᱴᱟᱭᱤᱢ ᱱᱚᱣᱟ ᱫᱚ᱾ ᱦᱳᱭ᱾ ᱱᱤᱨᱢᱚᱞᱟ ᱥᱟᱞᱟᱜ ᱫᱚ ᱱᱚᱣᱟ ᱫᱚ ᱥᱮᱠᱮᱱᱰ ᱴᱟᱭᱤᱢ ᱠᱟᱱ ᱛᱤᱧᱟᱹ, ᱡᱮᱴᱟ 1 ᱡᱟᱱᱩᱣᱟᱨᱤ ᱥᱮᱛᱟᱜ ᱵᱮᱲᱟ ᱛᱩᱞᱟᱹᱣ ᱱᱚᱣᱟ ᱯᱤᱠᱪᱟᱨ ᱫᱚ᱾ ᱵᱟᱝ ᱜᱮ, ᱯᱟᱱᱤᱯᱩᱨᱤ ᱫᱚ ᱵᱟᱹᱧ ᱪᱮᱞᱮᱧᱡᱟᱨ ᱟᱠᱟᱫᱼᱟ, ᱵᱟᱴ ᱚᱱᱠᱟ ᱪᱮᱞᱮᱧᱡᱟᱨ ᱦᱚᱲ ᱵᱟᱹᱪᱩᱜ ᱠᱚᱣᱟ, ᱧᱮᱞᱮᱫ ᱠᱚᱣᱟᱹᱧ, ᱢᱟᱱᱮ ᱤᱧᱟᱹᱜ ᱡᱟᱦᱟᱸᱭ ᱤᱧ ᱥᱟᱞᱟᱜ ᱠᱚ ᱪᱮᱞᱮᱧᱡᱽ ᱟᱠᱚ᱾ ᱵᱟᱠᱷᱟᱱ ᱫᱚ ᱫᱚᱢᱮ ᱜᱮ ᱢᱚᱱᱮ, ᱮ ᱳᱫᱮ, ᱪᱟ? ᱪᱚᱞᱚ, ᱟᱹᱰᱤ ᱟᱹᱰᱤ ᱥᱟᱨᱦᱟᱣ ᱵᱤᱥᱣᱚᱱᱟᱛᱷ ᱠᱤᱥᱠᱩ᱾ ᱦᱮᱸ, ᱪᱮᱞᱮᱧᱡᱽ ᱦᱩᱭᱩᱜᱼᱟ, ᱪᱮᱫᱟᱜ ᱵᱟᱝ ᱜᱮ ᱞᱟᱞ ᱥᱚᱨᱮᱱ? ᱪᱮᱞᱮᱧᱡᱽ ᱫᱚᱨᱠᱟᱨ ᱜᱮ ᱠᱟᱱᱟ᱾ ᱦᱟᱱᱮ ᱞᱟᱛᱟᱨ ᱨᱤᱧ ᱫᱚᱦᱚ ᱟᱠᱟᱫᱼᱟ ᱛᱚ᱾ ᱚᱱᱟ ᱫᱚ ᱵᱟᱝ ᱤᱭᱟᱹ ᱜᱮᱭᱟ, ᱞᱟᱛᱟᱨ ᱨᱮ, ᱞᱟᱛᱟᱨ ᱨᱮ᱾ ᱦᱮᱸ, ᱚᱞᱪᱤᱠᱤ ᱵᱟᱰᱟᱭ ᱜᱤᱭᱟᱹᱧ᱾ ᱡᱟᱥᱴ ᱤᱧᱟᱹᱜ ᱥᱤᱜᱽᱱᱮᱪᱟᱨ᱾ ᱟᱨ ᱵᱟᱵᱟ ᱫᱚᱢ ᱚᱠᱟ ᱠᱮᱫᱮᱭᱟ? ᱛᱟᱦᱮᱸ ᱠᱟᱱ ᱫᱚ ᱟᱢᱜᱮ ᱧᱮᱞ ᱠᱮᱫ ᱫᱚ ᱵᱟᱹᱪᱩᱜ ᱢᱮ᱾ ᱪᱮᱫ ᱠᱷᱟᱹᱛᱤᱨ ᱤᱧ ᱫᱚ ᱧᱮᱞᱤᱧ ᱠᱟᱱᱟ? ᱪᱮᱫ ᱠᱷᱟᱹᱛᱤᱨ ᱧᱮᱞᱤᱧ ᱠᱟᱱᱟ? ᱦᱮᱸ, ᱪᱮᱫᱟᱜ ᱵᱟᱝ ᱜᱮ? ᱵᱟᱝ ᱜᱮ, ᱟᱹᱣᱨᱤᱭᱟ, ᱰᱤᱱᱟᱨ ᱠᱚᱫᱚ ᱟᱹᱣᱨᱤᱭᱟ ᱱᱤᱛ ᱦᱚᱸ᱾ ᱥᱚᱵᱮ ᱪᱟᱹᱞᱩᱜ ᱠᱟᱱ ᱜᱮᱭᱟ᱾ ᱦᱮᱸ, ᱪᱮᱫᱟᱜ ᱵᱟᱝ ᱜᱮ? ᱦᱩᱭᱩᱜᱼᱟ᱾ ᱦᱟᱭᱮᱥᱴ ᱵᱳᱫᱷᱚᱭ 50 ᱴᱟᱠᱟ ᱨᱮᱱᱟᱜ ᱤᱧ ᱡᱚᱢ ᱟᱠᱟᱫᱼᱟ, ᱦᱟᱭᱮᱥᱴ᱾ ᱤᱱᱟᱹᱜᱮ᱾ ᱮᱵᱚᱝ ᱢᱤᱫᱴᱮᱱ ᱴᱟᱭᱤᱢᱤᱝ ᱛᱟᱦᱮᱸ ᱞᱮᱱᱟ ᱡᱮ ᱚᱱᱟ ᱴᱟᱭᱤᱢ ᱢᱚᱫᱽᱫᱷᱮ ᱨᱮ ᱟᱢ ᱞᱚᱜᱚᱱ ᱞᱚᱜᱚᱱ ᱡᱚᱢ ᱦᱩᱭᱩᱜ ᱛᱟᱢᱟ᱾ ᱚᱱᱟ ᱴᱟᱭᱤᱢᱤᱝ ᱨᱮᱜᱮ᱾ ᱟᱯᱮ ᱠᱚᱯᱮ ᱡᱚᱢ ᱠᱮᱫ ᱛᱟᱵᱚᱣᱟ? ᱡᱚᱢ ᱵᱟᱲᱟ ᱠᱚ ᱦᱩᱭᱮᱱᱟ ᱥᱮ ᱵᱟᱝ ᱜᱮ? ᱪᱚᱞᱚ᱾ ᱟᱹᱰᱤ ᱟᱹᱰᱤ ᱥᱟᱨᱦᱟᱣ᱾ 150 ᱵᱟᱝ? ᱦᱩᱭᱩᱜ ᱜᱮᱭᱟ ᱚᱱᱟ ᱦᱚᱸ᱾ ᱦᱟᱭᱮᱥᱴ ᱛᱤᱱᱟᱹᱜ ᱯᱮ ᱡᱚᱢ ᱟᱠᱟᱫ ᱛᱟᱵᱚᱣᱟ ᱯᱟᱱᱤᱯᱩᱨᱤ? ᱛᱤᱱᱟᱹᱜ ᱯᱩᱭᱥᱟᱹ ᱨᱮᱱᱟᱜ? ᱤᱧ ᱫᱚ ᱦᱟᱭᱮᱥᱴ 50 ᱴᱟᱠᱟᱧ ᱡᱚᱢ ᱟᱠᱟᱫᱼᱟ᱾ ᱯᱟᱱᱤᱯᱩᱨᱤ ᱜᱮ ᱥᱩᱫᱷᱩ᱾ ᱩᱱ ᱡᱚᱠᱷᱚᱱ ᱢᱟ ᱟᱨᱚ ᱠᱟᱹᱴᱤᱡ ᱡᱟᱹᱥᱛᱤ ᱠᱚ ᱮᱢᱚᱜ ᱛᱟᱦᱮᱸᱫ, ᱛᱚᱠᱷᱚᱱ ᱢᱟ 8 ᱴᱟᱠᱟ ᱠᱚ ᱮᱢᱚᱜ ᱛᱟᱦᱮᱸᱫ᱾ ᱟᱪᱪᱷᱟ᱾ ᱟᱨ ᱚᱱᱛᱮ ᱫᱚ ᱛᱤᱱᱟᱹᱜ? ᱚᱱᱛᱮ ᱦᱚᱸ 10 ᱴᱟᱠᱟ ᱨᱮᱱᱟᱜ ᱪᱷᱚᱴᱟ ᱜᱮ ᱵᱟᱝ? ᱟᱨᱚ ᱱᱚᱣᱟ ᱥᱤᱭᱟᱞᱫᱟ ᱵᱟᱡᱟᱨ, ᱥᱤᱭᱟᱞᱫᱟ ᱵᱟᱡᱟᱨ, ᱚᱸᱰᱮ ᱫᱚ ᱟᱨᱚ 10 ᱴᱟᱠᱟ ᱨᱮᱱᱟᱜ ᱯᱩᱱᱭᱟ, ᱢᱟᱛᱨᱚ ᱯᱩᱱᱭᱟ᱾ ᱥᱤᱭᱟᱞᱫᱟ ᱵᱟᱡᱟᱨ ᱨᱮ ᱢᱤᱫ ᱢᱟᱥ ᱢᱟᱲᱟᱝ ᱨᱮ, ᱢᱚᱱᱮ, ᱢᱤᱫ ᱢᱟᱥ ᱵᱟᱝ, ᱦᱳᱭ, 2 ᱢᱟᱥ ᱞᱮᱠᱟᱱᱟᱜ ᱦᱩᱭᱩᱜ ᱠᱟᱱᱟ ᱱᱚᱜᱼᱚᱭ, ᱩᱱ ᱡᱚᱠᱷᱚᱡ ᱤᱧ ᱡᱚᱢ ᱞᱮᱜᱼᱟ᱾ ᱢᱟᱱᱮ, 10 ᱴᱟᱠᱟ ᱨᱮᱱᱟᱜ ᱯᱩᱱᱭᱟ᱾ ᱟᱪᱪᱷᱟ, ᱚᱱᱛᱮ ᱦᱚᱸ ᱤᱱᱠᱟᱹ ᱜᱮ ᱵᱟᱝ? ᱡᱟᱦᱟᱸᱭ ᱠᱚ ᱟᱨᱠᱤ ᱱᱚᱛᱮ ᱥᱤᱭᱟᱞᱫᱟ, ᱠᱳᱞᱠᱟᱛᱟ ᱥᱮᱱ ᱨᱮᱱᱟᱜ ᱢᱟᱨᱠᱮᱴ ᱢᱟᱯᱮ ᱫᱟᱬᱟ ᱟᱠᱟᱫ ᱜᱮᱭᱟ ᱟᱹᱰᱤ ᱜᱟᱱ ᱦᱚᱲ ᱜᱮ, ᱟᱨ ᱡᱚᱢ ᱦᱚᱸᱯᱮ ᱡᱚᱢ ᱟᱠᱟᱫᱼᱟ᱾ ᱟᱨ ᱱᱚᱛᱮᱱᱟᱜ ᱡᱚᱢ, ᱟᱞᱮ ᱱᱚᱛᱮᱱᱟᱜ ᱡᱚᱢ ᱟᱨ ᱟᱯᱮ ᱚᱱᱛᱮᱱᱟᱜ ᱡᱚᱢ ᱠᱟᱹᱴᱤᱡ ᱟᱞᱟᱜᱽ ᱜᱮᱭᱟ, ᱦᱮᱸ ᱥᱮ? ᱞᱟᱞ ᱥᱚᱨᱮᱱ, ᱞᱟᱹᱭᱟᱢ ᱠᱟᱹᱴᱤᱡ, ᱦᱮᱸ ᱥᱮ? ᱱᱚᱛᱮᱱᱟᱜ ᱡᱚᱢ ᱟᱨ ᱚᱱᱛᱮᱱᱟᱜ ᱡᱚᱢ ᱠᱚ ᱠᱟᱹᱴᱤᱡ ᱟᱞᱟᱫᱟ ᱜᱮᱭᱟ ᱥᱮ? ᱮᱠᱤ ᱡᱤᱱᱤᱥ ᱜᱮ ᱡᱚᱢ ᱫᱚ, ᱠᱤᱱᱛᱩ ᱠᱟᱹᱴᱤᱡ ᱰᱤᱯᱷᱟᱨᱮᱱᱴ ᱜᱮᱭᱟ᱾ ᱪᱚᱸᱫᱟ ᱵᱟᱥᱟᱝ ᱨᱮ᱾ ᱟᱹᱰᱤ ᱜᱟᱱ ᱠᱤᱪᱷᱩ ᱜᱮ ᱢᱚᱴᱟᱢᱩᱴᱤ, ᱢᱟᱱᱮ ᱠᱟᱹᱴᱤᱡ ᱟᱞᱟᱜᱽ ᱜᱮᱭᱟ᱾ ᱡᱚᱢᱟᱜ ᱛᱷᱮᱠᱮ ᱥᱴᱟᱨᱴ ᱛᱷᱮᱠᱮ, ᱡᱮᱴᱟ ᱯᱷᱟᱥᱴ ᱯᱷᱩᱰ, ᱱᱚᱨᱢᱟᱞᱤ ᱟᱨ ᱨᱟᱭᱤᱥ ᱠᱚᱫᱚ ᱚᱱᱟ ᱫᱚ ᱠᱚᱢ ᱵᱮᱥᱤ ᱠᱟᱹᱴᱤᱡ ᱢᱮᱱᱟᱜ ᱟᱠᱟᱫ ᱜᱮᱭᱟ᱾ ᱟᱨ ᱱᱮᱛᱟᱨ ᱢᱟ ᱚᱱᱮ ᱡᱟᱦᱟᱸ ᱱᱮᱛᱟᱨ ᱢᱟ ᱯᱷᱩᱪᱠᱟ ᱡᱮᱴᱟ, ᱚᱱᱟ ᱦᱚᱸ ᱠᱤᱱᱛᱩ ᱢᱟᱨᱠᱮᱴ ᱨᱮ ᱮᱵᱮᱞᱮᱵᱮᱞ ᱜᱮᱭᱟ᱾ ᱢᱟᱱᱮ ᱚᱲᱟᱜ ᱵᱟᱭᱨᱮ ᱠᱷᱚᱱᱮᱢ ᱠᱤᱨᱤᱧ ᱟᱹᱫᱤᱧ ᱛᱮ ᱚᱲᱟᱜ ᱨᱮᱦᱚᱸᱢ ᱛᱮᱭᱟᱨ ᱫᱟᱲᱮᱭᱟᱜᱼᱟ ᱱᱤᱝᱠᱟᱹᱱ ᱱᱮᱛᱟᱨ ᱢᱟ᱾ ᱟᱨ ᱡᱟᱦᱟᱸᱭ ᱚᱲᱟᱜ ᱨᱮ ᱡᱟᱹᱥᱛᱤ ᱠᱚ ᱛᱮᱭᱟᱨ ᱜᱮᱭᱟ ᱫᱚ, ᱢᱮᱠᱥᱤᱢᱟᱢ ᱩᱱᱠᱩ ᱠᱤᱱᱛᱩ, ᱢᱟᱱᱮ ᱡᱟᱦᱟᱸᱭᱟᱜ ᱫᱚ ᱢᱟᱱᱮ ᱫᱚᱠᱟᱱ ᱠᱚ ᱢᱮᱱᱟᱜ ᱟᱠᱟᱫᱼᱟ ᱟᱨᱠᱤ, ᱡᱮ ᱚᱲᱟᱜ ᱨᱮᱠᱚ ᱛᱮᱭᱟᱨ ᱤᱫᱤ ᱛᱮ, ᱢᱟᱱᱮ ᱛᱮᱭᱟᱨᱟᱠᱚ, ᱛᱮᱭᱟᱨ ᱠᱟᱛᱮ ᱟᱨ ᱱᱚᱜᱼᱚᱭ ᱛᱟᱨᱟᱥᱤᱧ ᱵᱮᱲᱟ ᱱᱤᱛᱚᱜ ᱠᱚ ᱫᱩᱲᱩᱵ ᱟᱠᱚ, ᱩᱱᱠᱩ ᱠᱤᱱᱛᱩ ᱢᱟᱡᱷᱮ ᱢᱟᱡᱷᱮ ᱢᱟᱱᱮ ᱚᱱᱟ ᱡᱟᱦᱟᱸ ᱪᱮᱫ ᱠᱚ ᱞᱟᱹᱭᱟ, ᱟᱴᱟ ᱵᱟ ᱢᱚᱭᱫᱟ ᱡᱟᱦᱟᱸ ᱠᱚ ᱢᱟᱠᱷᱟᱣ ᱟᱠᱚ ᱛᱚ, ᱯᱮᱥᱴ ᱟᱠᱚ, ᱛᱚ ᱚᱱᱟ ᱨᱮᱦᱚᱸ ᱠᱤᱱᱛᱩ ᱟᱹᱰᱤᱜᱟᱱ ᱠᱤᱪᱷᱩ ᱡᱤᱱᱤᱥ ᱮᱢ ᱜᱮᱭᱟ ᱠᱚ, ᱡᱮᱴᱟ ᱠᱷᱟᱣᱟᱨ ᱥᱚᱰᱟ, ᱱᱤᱭᱟᱹ ᱠᱚ ᱟᱹᱰᱤᱜᱟᱱ ᱠᱤᱪᱷᱩ ᱢᱮᱱᱟᱜ ᱠᱟᱜᱼᱟ, ᱮᱢ ᱜᱮᱭᱟ ᱠᱚ᱾ ᱵᱟᱹᱧ ᱵᱩᱡᱷᱟᱹᱣ ᱞᱮᱜᱼᱟ ᱱᱟᱜ ᱪᱮᱫ ᱨᱮᱱᱟᱜ ᱢᱮᱢᱵᱟᱨ᱾ ᱚᱲᱟᱜ ᱨᱤᱱᱤᱡ ᱢᱮᱢᱵᱟᱨ ᱠᱟᱹᱱᱟᱹᱧ ᱟᱯᱟᱛᱚᱛᱚ᱾ ᱦᱳᱭ, ᱢᱮᱢᱵᱟᱨ ᱫᱚ ᱢᱮᱢᱵᱟᱨ ᱜᱮ, ᱠᱤᱱᱛᱩ ᱤᱧ ᱫᱚ ᱵᱟᱝ ᱠᱟᱹᱱᱟᱹᱧ᱾ ᱢᱟᱱᱮ ᱤᱧ ᱵᱚᱫᱚᱞ ᱨᱮᱫᱚ ᱤᱧ ᱟᱭᱳ ᱢᱮᱱᱟᱭᱟ, ᱟᱫᱚ ᱤᱧ ᱟᱭᱳᱣᱟᱜ ᱵᱚᱫᱚᱞ ᱨᱮᱫᱚ ᱡᱟᱹᱥᱛᱤ ᱤᱧ ᱜᱮ ᱮᱴᱮᱱᱰ ᱜᱮᱭᱟᱹᱧ᱾ ᱟᱭᱳ ᱢᱮᱱᱟᱭᱟ ᱢᱮᱢᱵᱟᱨ ᱫᱚ᱾ ᱟᱫᱚ ᱚᱱᱟ ᱡᱟᱭᱜᱟ ᱨᱮ ᱡᱟᱹᱥᱛᱤ ᱤᱧ ᱮᱴᱮᱱᱰ ᱜᱮᱭᱟ᱾ ᱢᱮᱢᱵᱟᱨ ᱠᱚᱫᱚ ᱵᱟᱠᱚ ᱦᱟᱛᱟᱣᱤᱧᱟ ᱠᱚ ᱟᱨ ᱞᱟᱹᱭ ᱠᱟᱜᱼᱟ ᱠᱚ᱾ ᱡᱚᱛᱚ ᱠᱚ, ᱢᱟᱱᱮ, ᱥᱚᱢᱤᱛᱤ ᱢᱮᱢᱵᱟᱨ ᱠᱷᱟᱹᱛᱤᱨ ᱛᱮ ᱮᱠᱢᱟᱛᱨᱚ ᱢᱮᱛᱟ ᱫᱤᱧᱟ ᱠᱚ ᱡᱮᱴᱟ ᱵᱤᱵᱟᱦᱤᱛᱟ ᱦᱩᱭᱩᱜ, ᱢᱟᱱᱮ, ᱦᱩᱭᱩᱜ ᱛᱟᱢᱟ ᱛᱚᱵᱮ ᱜᱮ᱾ ᱤᱱᱠᱟᱹ ᱟᱫᱚᱧ ᱴᱷᱤᱠ ᱜᱮᱭᱟ, ᱛᱟᱦᱞᱮ ᱟᱭᱳᱣᱟᱜ ᱧᱩᱛᱩᱢ ᱛᱮᱜᱮ ᱚᱱᱟ ᱫᱚ, ᱟᱭᱳᱣᱟᱜ ᱧᱩᱛᱩᱢ ᱛᱮᱜᱮ᱾ ᱥᱚᱢᱵᱷᱚᱵᱚᱛᱚ ᱱᱟᱜ ᱱᱚᱣᱟ ᱡᱟᱱᱩᱣᱟᱨᱤ ᱨᱮ ᱢᱮᱱᱟᱜ ᱟᱠᱟᱫ ᱛᱤᱧᱟ᱾ ᱦᱳᱭ, ᱡᱟᱱᱩᱣᱟᱨᱤ ᱨᱮᱜᱮ᱾ ᱡᱟᱱᱩᱣᱟᱨᱤ, ᱰᱤᱥᱮᱢᱵᱚᱨ, ᱥᱚᱨᱤ, ᱡᱟᱱᱩᱣᱟᱨᱤ ᱟᱨ ᱯᱷᱮᱵᱽᱨᱩᱣᱟᱨᱤ᱾ ᱤᱞᱮᱠᱥᱚᱱ ᱢᱟ ᱟᱨᱚ ᱱᱟᱜ ᱪᱮᱫ ᱠᱚ ᱞᱟᱹᱭᱮᱜᱼᱟ, ᱢᱟᱱᱮ, ᱦᱮᱸ, ᱤᱞᱮᱠᱥᱚᱱ ᱢᱟ 2026 ᱨᱮ ᱢᱮᱱᱟᱜ ᱟᱠᱟᱫᱼᱟ ᱱᱟᱜ᱾ ᱟᱨ ᱱᱤᱭᱟᱹ ᱨᱮᱜᱮ ᱡᱩᱫᱤ ᱡᱟᱦᱟᱱᱟᱜ ᱠᱚ ᱡᱩᱫᱤ ᱱᱤᱭᱟᱹ ᱚᱠᱛᱚ ᱜᱮ ᱱᱟᱜ ᱟᱨ ᱱᱤᱭᱟᱹ ᱤᱭᱟᱨ ᱜᱮ ᱱᱟᱜ ᱟᱹᱰᱤ ᱜᱟᱱ ᱢᱚᱴᱟᱢᱩᱴᱤ ᱵᱷᱟᱹᱜᱤ ᱜᱮ ᱮᱠᱡᱟᱢ ᱠᱚ ᱦᱩᱭᱩᱜ ᱜᱮᱭᱟ ᱱᱟᱜ᱾ ᱱᱤᱛᱚᱜ ᱢᱟ ᱡᱮᱴᱟ ᱰᱤᱯᱷᱮᱱᱥ ᱨᱮᱱᱟᱜ ᱢᱮᱱᱟᱜ ᱟᱠᱟᱜᱼᱟ, ᱱᱤᱛᱚᱜ ᱢᱟ ᱱᱤᱭᱟᱹ ᱢᱟᱥ ᱢᱟᱧ ᱟᱸᱡᱚᱢ ᱟᱠᱟᱫ ᱡᱮᱴᱟ ᱰᱤᱯᱷᱮᱱᱥ ᱨᱮᱱᱟᱜ ᱢᱮᱱᱟᱜ ᱟᱠᱟᱜᱼᱟ ᱱᱟᱜ᱾ SHK, ᱱᱤᱛᱚᱜ ᱢᱟᱧ ᱟᱸᱡᱚᱢ ᱟᱠᱟᱫ ᱰᱤᱯᱷᱮᱱᱥ ᱨᱮᱱᱟᱜ ᱢᱮᱱᱟᱜ ᱟᱠᱟᱜᱼᱟ᱾ ᱟᱨ ᱚᱱᱟ ᱠᱤᱪᱷᱩ, ᱟᱨ ᱠᱤᱪᱷᱩ ᱠᱤᱪᱷᱩ ᱫᱚ ᱱᱤᱛ ᱦᱚᱸ ᱢᱟᱱᱮ ᱱᱳᱴᱤᱯᱷᱤᱠᱮᱥᱚᱱ ᱵᱟᱠᱚ ᱮᱢ ᱟᱠᱟᱫᱼᱟ ᱡᱮ ᱛᱤᱥᱚᱜ ᱚᱱᱟ ᱮᱠᱡᱟᱢ ᱦᱩᱭᱩᱜᱼᱟ᱾ ᱵᱟᱯᱤ ᱦᱮᱢᱵᱨᱚᱢ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ ᱵᱟᱯᱤ? SHK, ᱵᱟᱥᱛᱚᱵᱚᱛᱚ ᱠᱟᱛᱷᱟ ᱞᱟᱹᱭ ᱞᱮᱜᱤᱧ ᱡᱮ ᱰᱤᱯᱷᱮᱱᱥ ᱞᱟᱭᱤᱱ ᱨᱮᱫᱚ ᱠᱷᱩᱵ ᱮᱠᱴᱟ ᱫᱚ ᱤᱧᱟᱹᱜ ᱫᱚ ᱤᱱᱴᱟᱨᱮᱥᱴ ᱵᱟᱹᱪᱩᱜ ᱛᱤᱧᱟᱹ᱾ ᱟᱪᱪᱷᱟ, ᱱᱟᱯᱟᱭ ᱜᱮᱭᱟᱢ ᱵᱟᱝ? ᱤᱱᱴᱟᱨᱮᱥᱴ ᱵᱟᱹᱪᱩᱜ ᱛᱤᱧᱟᱹ, ᱵᱟᱴ ᱚᱲᱟᱜ ᱦᱚᱲ ᱠᱷᱟᱹᱛᱤᱨ ᱮᱢ ᱦᱩᱭᱩᱜ ᱜᱮᱭᱟ ᱱᱚᱣᱟ ᱫᱚ᱾ JH, ᱡᱚᱦᱟᱨ ᱜᱮ᱾ ᱟᱞᱮ ᱫᱚ ᱱᱟᱜ ᱱᱤᱝᱠᱟᱹ ᱜᱮ 13 ᱥᱩᱨ ᱠᱚᱨᱮ ᱟᱹᱛᱩ ᱠᱚᱨᱮ ᱡᱮᱴᱟ 13, 14, 15, ᱱᱤᱭᱟᱹ ᱯᱮ ᱫᱤᱱ ᱢᱟᱛᱷᱟ ᱨᱮᱜᱮ ᱱᱟᱜ ᱠᱚ ᱥᱟᱠᱨᱟᱛ, ᱪᱟᱹᱣᱰᱤ ᱠᱚ ᱥᱟᱠᱨᱟᱛ ᱠᱚ᱾ ᱳᱠᱮ, ᱵᱤᱥᱥᱚᱱᱟᱛᱷ ᱠᱤᱥᱠᱩ, ᱟᱹᱰᱤ ᱟᱹᱰᱤ ᱥᱟᱨᱦᱟᱣ᱾ ᱵᱟᱯᱤ, ᱤᱧ ᱫᱚ ᱱᱟᱯᱟᱭ ᱜᱤᱭᱟᱹᱧ᱾ ᱟᱨ ᱛᱤᱥᱚᱜ ᱯᱮ ᱥᱟᱠᱨᱟᱛᱚᱜ ᱠᱟᱱᱟ? ᱰᱤᱯᱷᱮᱱᱥ ᱨᱮᱱᱟᱜ ᱜᱮ ᱢᱮᱱᱟᱜ ᱟᱠᱟᱜᱼᱟ᱾ ᱛᱟᱨᱯᱚᱨ ᱨᱮᱞ ᱨᱮᱱᱟᱜ ᱦᱚᱸ ᱢᱮᱱᱟᱜ ᱟᱠᱟᱜᱼᱟ ᱱᱟᱜ ᱱᱤᱛᱚᱜ, ᱠᱤᱱᱛᱩ ᱯᱷᱩᱞ ᱱᱳᱴᱤᱯᱷᱤᱠᱮᱥᱚᱱ ᱱᱤᱛ ᱦᱚᱸ ᱵᱟᱠᱚ ᱮᱢ ᱟᱠᱟᱜᱼᱟ ᱠᱚ, ᱦᱮᱸ ᱥᱮ? SH, JH, ᱦᱮᱸ, ᱥᱟᱠᱨᱟᱛ ᱦᱩᱭᱩᱜᱼᱟ᱾ ᱥᱟᱠᱨᱟᱛ ᱜᱮᱛᱚ ᱟᱵᱚ ᱠᱚᱣᱟᱜ ᱢᱟ ᱢᱟᱨᱟᱝ ᱯᱚᱨᱚᱵᱽ ᱠᱟᱱᱟ ᱥᱮ᱾ ᱥᱟᱠᱨᱟᱛ ᱜᱮ ᱱᱟᱣᱟ ᱡᱟᱢᱟ, ᱢᱟᱱᱮ ᱱᱟᱣᱟ ᱞᱩᱜᱽᱲᱤ ᱠᱚ᱾ ᱥᱟᱹᱜᱩᱱ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ ᱥᱟᱹᱜᱩᱱ? ᱞᱟᱞ ᱥᱚᱨᱮᱱ, ᱞᱟᱭᱤᱵᱷ ᱨᱮ ᱡᱩᱫᱤ ᱢᱮᱱᱟᱜ ᱢᱮ ᱠᱷᱟᱱ, ᱯᱚᱨᱮᱥᱱᱟᱛᱷ ᱢᱚᱱᱫᱤᱨ ᱮᱢ ᱪᱟᱞᱟᱣ ᱠᱟᱱᱟ? ᱟᱨ SHK, ᱯᱚᱨᱮᱥᱱᱟᱛᱷ ᱢᱚᱱᱫᱤᱨ ᱪᱟᱞᱟᱣ ᱦᱩᱭ ᱠᱟᱱᱟ ᱥᱮ ᱵᱟᱝ ᱜᱮ? ᱠᱟᱹᱴᱤᱡ ᱯᱮ ᱞᱟᱹᱭ ᱛᱟᱵᱚᱣᱟ, ᱚᱠᱚᱭ ᱚᱠᱚᱭ ᱯᱮ ᱪᱟᱞᱟᱣ ᱠᱟᱱ ᱛᱟᱵᱚᱣᱟ ᱯᱚᱨᱮᱥᱱᱟᱛᱷ ᱢᱚᱱᱫᱤᱨ? ᱡᱤ ᱟᱨ ᱥᱚᱪᱤᱱ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ? ᱟᱹᱣᱨᱤᱭᱟ, ᱱᱤᱛ ᱦᱚᱸ ᱱᱳᱴᱤᱯᱷᱤᱠᱮᱥᱚᱱ ᱟᱹᱣᱨᱤ ᱠᱚ ᱮᱢᱟ ᱱᱟ, ᱡᱮ ᱮᱭᱤᱪ, ᱱᱤᱛ ᱦᱚᱸ ᱟᱹᱣᱨᱤ ᱠᱚ ᱮᱢᱟ᱾ NTPC ᱨᱮᱱᱟᱜ ᱢᱤᱫᱴᱟᱝ ᱮᱰᱵᱷᱮᱴᱟᱡᱽᱢᱮᱱᱴ, ᱢᱤᱫᱴᱟᱝ 6 ᱢᱮᱱᱟᱜ ᱟᱹᱱᱤᱡ, ᱢᱤᱫᱴᱟᱝ 5 ᱢᱮᱱᱟᱜ ᱟᱹᱱᱤᱡ ᱱᱟ᱾ ᱟᱫᱚ ᱱᱤᱛ ᱦᱚᱸ ᱟᱹᱣᱨᱤᱧ ᱧᱟᱢᱟ ᱱᱳᱴᱤᱯᱷᱤᱠᱮᱥᱚᱱ ᱫᱚ᱾ ᱯᱚᱨᱮᱥᱱᱟᱛᱷ, SHK ᱯᱚᱨᱮᱥᱱᱟᱛᱷ᱾ ᱥᱟᱹᱜᱩᱱ ᱵᱟᱝ ᱜᱮ ᱟᱹᱣᱨᱤᱭᱟ᱾ ᱟᱯᱮ ᱯᱮ ᱡᱚᱢ ᱠᱮᱫ ᱛᱟᱵᱚᱣᱟ? ᱟᱨ ᱥᱟᱠᱨᱟᱛ ᱛᱤᱥᱚᱜ ᱯᱮ ᱥᱟᱠᱨᱟᱛᱚᱜ ᱠᱟᱱ ᱛᱟᱵᱚᱣᱟ? ᱵᱟᱝ ᱜᱮ ᱵᱟᱝ, ᱤᱧ ᱦᱚᱸ ᱟᱹᱣᱨᱤᱧ ᱪᱟᱞᱟᱜᱼᱟ᱾ ᱥᱚᱢᱚᱭ ᱚᱠᱛᱚ ᱜᱮ ᱵᱟᱝ ᱧᱟᱢ ᱟᱠᱟᱱᱟ ᱚᱱᱠᱟ ᱫᱟᱬᱟ ᱨᱮᱱᱟᱜ᱾ ᱵᱟᱠᱷᱟᱱ ᱫᱚ ᱫᱟᱬᱟᱱ ᱡᱟᱭᱜᱟ ᱫᱚ ᱟᱹᱰᱤ ᱜᱟᱱ ᱠᱤᱪᱷᱩ ᱜᱮ ᱢᱮᱱᱟᱜ ᱟᱠᱟᱜᱼᱟ᱾ ᱟᱪᱪᱷᱟ, ᱫᱟᱬᱟᱱ ᱯᱮ ᱪᱟᱞᱟᱜᱼᱟ ᱵᱟᱝ? ᱪᱚᱞᱚ, ᱟᱹᱰᱤ ᱱᱟᱯᱟᱭ ᱠᱟᱛᱷᱟ ᱠᱟᱱᱟ, ᱥᱟᱹᱜᱩᱱ᱾ ᱚᱠᱟᱨᱮ ᱫᱟᱬᱟᱱ ᱯᱮ ᱪᱟᱞᱟᱜᱼᱟ ᱯᱩᱡᱟᱹ ᱨᱮᱫᱚ? ᱢᱟᱱᱰᱤ ᱵᱟᱹᱵᱩ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱵᱟᱝ, ᱡᱟᱭᱜᱟ ᱫᱚ ᱟᱹᱰᱤ ᱱᱟᱯᱟᱭ ᱱᱟᱯᱟᱭ ᱡᱟᱭᱜᱟ ᱜᱮ ᱢᱮᱱᱟᱜ ᱟᱠᱟᱫᱼᱟ ᱫᱟᱬᱟ ᱨᱮᱱᱟᱜ᱾ ᱯᱚᱨᱮᱥᱱᱟᱛᱷ, ᱛᱟᱨᱯᱚᱨᱮ ᱦᱩᱭᱩᱜ ᱠᱟᱱᱟ ᱠᱳᱞᱠᱟᱛᱟ ᱜᱮ ᱴᱷᱤᱠ ᱢᱚᱛᱚ ᱤᱧ ᱦᱚᱸ ᱵᱟᱹᱧ ᱫᱟᱬᱟ ᱟᱠᱟᱫᱼᱟ᱾ ᱡᱟ ᱦᱩᱰᱤᱧ ᱵᱮᱞᱟ ᱪᱟᱞᱟᱣ ᱦᱩᱭ ᱞᱮᱱᱟ, ᱟᱫᱚ ᱵᱟᱝ ᱜᱮ᱾ ᱟᱪᱪᱷᱟ, ᱱᱟᱯᱟᱭ ᱜᱮ ᱵᱟᱝ? ᱪᱚᱞᱚ, ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱛᱤᱥᱚᱜ ᱯᱮ ᱥᱟᱠᱨᱟᱛᱚᱜ ᱠᱟᱱ ᱛᱟᱵᱚᱣᱟ, ᱢᱟᱱᱰᱤ ᱵᱟᱹᱵᱩ? SHK, ᱡᱮᱢᱚᱱ ᱩᱲᱤᱥᱥᱟ ᱨᱮ, ᱢᱟᱱᱮ ᱟᱢᱮᱢ ᱫᱟᱬᱟ ᱟᱠᱟᱫᱼᱟ ᱥᱮ ᱵᱟᱝ ᱜᱮ ᱩᱲᱤᱥᱥᱟ? ᱫᱤᱜᱷᱟ, ᱫᱤᱜᱷᱟ ᱵᱟᱝ? ᱯᱩᱡᱟᱹ ᱨᱮ᱾ ᱟᱪᱪᱷᱟ, ᱥᱟᱹᱜᱩᱱ, ᱤᱧᱮᱢ ᱠᱩᱞᱤᱧ ᱠᱟᱱᱟ ᱥᱮ ᱪᱮᱫ? ᱫᱤᱜᱷᱟ, ᱦᱟᱯᱮ᱾ ᱪᱟᱞᱟᱣ ᱦᱩᱭᱩᱜᱼᱟ ᱥᱮ ᱵᱟᱝᱟ, ᱴᱷᱤᱠ ᱵᱟᱹᱱᱩᱜ ᱟᱠᱟᱜᱼᱟ᱾ ᱯᱩᱡᱟᱹ ᱨᱮᱫᱚ ᱚᱱᱠᱟ ᱠᱷᱩᱵ ᱮᱠᱴᱟ ᱫᱟᱬᱟ ᱠᱚ ᱵᱟᱝ ᱦᱩᱭᱩᱜ ᱜᱮᱭᱟ᱾ ᱟᱪᱪᱷᱟ᱾ ᱦᱮᱸ, ᱚᱱᱠᱟ ᱫᱚ ᱦᱩᱭᱩᱜ ᱜᱮᱭᱟ᱾ SHK, ᱢᱤᱫ ᱫᱷᱟᱣ ᱡᱩᱫᱤ ᱠᱟᱹᱢᱤ ᱨᱮ ᱡᱩᱫᱤᱢ ᱤᱱᱵᱷᱚᱞᱵᱷ ᱞᱮᱱᱠᱷᱟᱱ, ᱟᱫᱚ ᱥᱚᱢᱚᱭ ᱫᱚ ᱠᱷᱩᱵ, ᱢᱟᱱᱮ, ᱯᱷᱨᱤ ᱴᱟᱭᱤᱢ ᱫᱚ ᱠᱷᱩᱵ ᱠᱚᱢ ᱜᱮ ᱧᱟᱢᱚᱜᱼᱟ᱾ ᱟᱪᱪᱷᱟ, 14 ᱛᱟᱹᱨᱤᱠᱷ ᱵᱟᱝ? ᱪᱚᱞᱚ᱾ ᱟᱪᱪᱷᱟ, ᱫᱤᱜᱷᱟ ᱫᱚ ᱵᱟᱝ ᱜᱮ, ᱚᱱᱠᱟᱱᱟᱜ ᱯᱞᱟᱱᱤᱝ ᱠᱚᱫᱚ ᱵᱟᱹᱪᱩᱜ ᱟᱠᱟᱫᱼᱟ, ᱥᱟᱹᱜᱩᱱ᱾ ᱟᱪᱪᱷᱟ, ᱪᱚᱞᱚ᱾ ᱦᱳᱭ, ᱩᱲᱤᱥᱥᱟ ᱨᱮᱦᱚᱸ ᱠᱤᱱᱛᱩ ᱵᱷᱟᱹᱜᱤ ᱵᱷᱟᱹᱜᱤ ᱯᱞᱮᱥ ᱠᱚ ᱢᱮᱱᱟᱜ ᱟᱠᱟᱜᱼᱟ᱾ ᱯᱷᱟᱹᱜᱩ ᱠᱤᱥᱠᱩ, ᱡᱚᱦᱟᱨ ᱜᱮ, ᱪᱮᱫ ᱞᱮᱠᱟ ᱢᱮᱱᱟᱜ ᱯᱮᱭᱟ? ᱟᱯᱮ ᱫᱤᱥᱚᱢ ᱵᱟᱝ? ᱪᱟᱞᱟᱜ ᱦᱩᱭᱩᱜᱼᱟ᱾ ᱥᱟᱹᱜᱩᱱ, ᱪᱟᱞᱟᱜ ᱦᱩᱭᱩᱜᱼᱟ᱾ ᱥᱮᱢᱚᱞ ᱢᱩᱨᱢᱩ, ᱡᱚᱦᱟᱨ ᱜᱮ, ᱪᱮᱫ ᱞᱮᱠᱟ ᱢᱮᱱᱟᱜ ᱯᱮᱭᱟ? ᱦᱚᱞᱤᱰᱮ ᱨᱮ ᱵᱟᱝ? ᱦᱮᱸ, ᱦᱚᱞᱤᱰᱮ᱾ ᱥᱟᱱᱰᱮ ᱢᱤᱫᱴᱟᱝ ᱦᱚᱞᱤᱰᱮ ᱧᱟᱢᱚᱜ ᱠᱟᱱ ᱜᱮᱭᱟ ᱥᱚᱯᱛᱟᱦᱚ ᱨᱮᱱᱟᱜ᱾ ᱦᱮᱸ, ᱯᱷᱟᱹᱜᱩ ᱠᱤᱥᱠᱩ, ᱦᱮᱸ, ᱤᱧ ᱫᱚ ᱱᱟᱯᱟᱭ ᱵᱟᱲᱟ ᱜᱤᱭᱟᱹᱧ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱨ ᱛᱤᱥᱚᱜ ᱵᱚᱱ ᱥᱟᱠᱨᱟᱛᱚᱜ ᱠᱟᱱᱟ? ᱦᱳᱭ, ᱢᱚᱭᱩᱨᱵᱷᱚᱸᱡᱽ ᱨᱮ, ᱢᱟᱱᱮ ᱩᱲᱤᱥᱥᱟ ᱨᱮ ᱟᱹᱰᱤ ᱜᱟᱱ ᱡᱟᱭᱜᱟ ᱜᱮ ᱢᱮᱱᱟᱜ ᱟᱠᱟᱫᱼᱟ ᱫᱟᱬᱟ ᱨᱮᱱᱟᱜ᱾ ᱥᱟᱹᱜᱩᱱ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱤᱧ ᱛᱟᱦᱮᱱ ᱜᱮᱭᱟ᱾ ᱵᱞᱚᱜ ᱨᱮ ᱧᱮᱞ ᱛᱟᱵᱚ ᱯᱮᱥᱮ, ᱡᱷᱚᱛᱚ ᱜᱮᱛᱚᱧ ᱞᱟᱹᱭ ᱟᱠᱟᱫ ᱵᱚᱱᱟ ᱥᱟᱹᱜᱩᱱ᱾ ᱟᱯᱮ ᱫᱚ ᱵᱞᱚᱜ ᱫᱚ ᱵᱟᱯᱮ ᱧᱮᱞ ᱜᱮᱭᱟ ᱵᱟᱥᱮ? ᱟᱪᱪᱷᱟ, ᱴᱩᱨᱤᱥᱴ ᱵᱟᱠᱷᱨᱟ, ᱟᱪᱪᱷᱟ, ᱪᱚᱞᱚ᱾ ᱟᱹᱰᱤᱜᱟᱱ ᱡᱟᱭᱜᱟ ᱜᱮ ᱢᱮᱱᱟᱜᱼᱟ ᱟᱹᱱᱤᱡ, ᱡᱮᱴᱟ ᱵᱟᱵᱚ ᱫᱟᱬᱟ ᱟᱠᱟᱜᱼᱟ ᱵᱚᱱ᱾ ᱟᱨ ᱟᱹᱰᱤᱜᱟᱱ ᱦᱚᱲ ᱜᱮ, ᱟᱨ ᱡᱚᱠᱷᱚᱱ ᱵᱟᱦᱨᱮᱢ ᱪᱟᱞᱟᱜᱼᱟ ᱫᱟᱬᱟᱱ, ᱛᱚᱠᱷᱚᱱ ᱫᱚ ᱟᱨ ᱵᱟᱦᱨᱮᱢ ᱪᱟᱞᱟᱣ ᱞᱮᱱᱠᱷᱟᱱ ᱜᱮ ᱯᱩᱭᱥᱟᱹ ᱫᱚ ᱠᱷᱚᱨᱚᱪᱚᱜ ᱜᱮᱭᱟ᱾ ᱯᱩᱭᱥᱟᱹ ᱫᱚ ᱠᱷᱚᱨᱚᱪᱚᱜ ᱜᱮᱭᱟ᱾ ᱥᱟᱹᱜᱩᱱ, ᱫᱤᱜᱷᱟᱢ ᱪᱟᱞᱟᱜ ᱠᱟᱱᱟ ᱛᱟᱦᱞᱮ ᱯᱩᱡᱟᱹ ᱨᱮ? ᱟᱪᱪᱷᱟ, ᱨᱤᱞᱥ ᱵᱟᱝ? ᱦᱤᱡᱩᱜᱼᱟ ᱱᱟᱜ ᱩᱥᱟᱹᱨᱟ ᱜᱮ᱾ ᱦᱤᱡᱩᱜᱼᱟ᱾ ᱦᱤᱡᱩᱜᱼᱟ, ᱦᱤᱡᱩᱜᱼᱟ, ᱚᱱᱟ ᱦᱚᱸ ᱩᱥᱟᱹᱨᱟ ᱜᱮ ᱱᱟᱜ ᱦᱤᱡᱩᱜᱼᱟ᱾ ᱨᱤᱞᱥ ᱠᱚᱦᱚᱸ ᱮᱰᱤᱴ ᱨᱮᱜᱮ ᱠᱤᱪᱷᱩ ᱵᱟᱝ ᱮᱰᱤᱴ ᱦᱩᱭ ᱠᱟᱱᱟ᱾ ᱴᱤᱠᱤᱴ ᱫᱚ ᱛᱤᱱᱟᱹᱜ ᱠᱟᱛᱮ, ᱥᱟᱹᱜᱩᱱ? ᱞᱚᱢᱵᱩ ᱢᱟᱱᱰᱤ, ᱡᱚᱦᱟᱨ ᱜᱮ᱾ ᱟᱨ ᱟᱹᱞᱤᱧᱟᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱚᱠᱟ ᱠᱷᱚᱱ ᱯᱮ ᱞᱟᱹᱭᱮᱫ ᱛᱟᱵᱚᱣᱟ? ᱟᱪᱪᱷᱟ, ᱳᱭᱮᱥᱴ ᱵᱮᱝᱜᱚᱞ 500 ᱴᱟᱠᱟ ᱠᱟᱛᱮ ᱵᱟᱝ? ᱚᱲᱟᱜ ᱯᱷᱮᱰ ᱠᱷᱚᱡ ᱫᱤᱜᱷᱟ ᱵᱟᱥ ᱪᱟᱞᱟᱜ ᱠᱟᱱᱟ᱾ ᱛᱤᱱᱟᱹᱜ ᱠᱟᱛᱮ ᱴᱤᱠᱤᱴ? 200 ᱛᱤᱱᱟᱹᱜ ᱠᱟᱛᱮ ᱪᱚᱝ ᱴᱤᱠᱤᱴ ᱛᱟᱦᱮᱸ ᱞᱮᱱᱟ᱾ ᱟᱹᱰᱤ ᱡᱟᱹᱥᱛᱤᱢ ᱞᱟᱹᱭ ᱠᱮᱜᱼᱟ ᱥᱟᱹᱜᱩᱱ᱾ ᱥᱮᱢᱚᱞ ᱢᱩᱨᱢᱩ, ᱟᱞᱮ ᱫᱚ ᱢᱟᱱᱮ ᱥᱚᱨᱦᱟᱭ ᱫᱚᱞᱮ ᱢᱟᱱᱟᱣ ᱠᱮᱜᱼᱟ, ᱚᱱᱟ ᱫᱚ ᱦᱩᱭᱩᱜ ᱠᱟᱱᱟ ᱱᱚᱵᱷᱮᱢᱵᱚᱨ ᱨᱮ, ᱚᱱᱟ ᱫᱚᱞᱮ ᱢᱟᱱᱟᱣ ᱜᱮᱭᱟᱞᱮ᱾ ᱟᱨ ᱥᱟᱠᱨᱟᱛ ᱫᱚ ᱱᱟᱜ ᱱᱚᱜᱼᱚᱭ ᱡᱟᱱᱩᱣᱟᱨᱤ ᱢᱟᱥ ᱨᱮ, ᱱᱚᱜᱼᱚᱭ 13-14 ᱛᱟᱹᱨᱤᱠᱷ ᱠᱷᱚᱱ ᱜᱮ ᱱᱟᱜ ᱥᱴᱟᱨᱴ᱾ ᱦᱮᱸ, ᱨᱚᱲ ᱠᱮᱜ ᱟᱹᱧ SHK, ᱞᱟᱹᱭ ᱠᱮᱜ ᱟᱹᱧ ᱛᱚ, ᱨᱤᱞᱥ ᱨᱮᱱᱟᱜ ᱡᱟᱦᱟᱸ ᱠᱟᱛᱷᱟᱢ ᱠᱩᱞᱤ ᱠᱤᱫᱤᱧ ᱫᱚ, ᱦᱤᱡᱩᱜᱼᱟ ᱱᱟᱜ, ᱚᱱᱟ ᱨᱤᱞᱥ ᱦᱚᱸ ᱦᱤᱡᱩᱜᱼᱟ᱾ ᱟᱫᱚ ᱴᱟᱭᱤᱢ ᱚᱠᱛᱚ ᱵᱟᱝ ᱧᱟᱢ ᱛᱮ ᱚᱱᱟ ᱦᱚᱸ ᱮᱰᱤᱴ ᱵᱟᱝ ᱦᱩᱭ ᱠᱟᱱᱟ, ᱚᱱᱟ ᱠᱷᱟᱹᱛᱤᱨ ᱵᱟᱹᱞᱤᱧ ᱟᱯᱞᱳᱰ ᱟᱠᱟᱜᱼᱟ᱾ ᱚᱱᱟ ᱦᱚᱸ ᱱᱟᱜ ᱦᱤᱡᱩᱜᱼᱟ᱾ ᱟᱞᱟᱭ ᱢᱩᱨᱢᱩ, ᱤᱧ ᱫᱚ ᱱᱟᱯᱟᱭ ᱜᱤᱭᱟᱹᱧ᱾ ᱟᱯᱮ ᱠᱚ ᱪᱮᱫ ᱞᱮᱠᱟ ᱢᱮᱱᱟᱜ ᱯᱮᱭᱟ, ᱞᱟᱹᱭ ᱛᱟᱵᱚ ᱯᱮ᱾ ᱟᱨ ᱛᱤᱥᱚᱜ ᱯᱮ ᱥᱟᱠᱨᱟᱛᱚᱜ ᱠᱟᱱ ᱛᱟᱵᱚᱣᱟ? ᱟᱪᱪᱷᱟ᱾ ᱟᱪᱪᱷᱟ, ᱴᱩᱨᱤᱥᱴ ᱵᱟᱥ ᱨᱮ ᱵᱟᱝ? ᱟᱪᱪᱷᱟ, ᱪᱚᱞᱚ, ᱟᱹᱰᱤ ᱱᱟᱯᱟᱭ ᱠᱟᱛᱷᱟ ᱠᱟᱱᱟ᱾ ᱟᱫᱚ ᱱᱚᱣᱟ ᱫᱚ ᱪᱮᱫ ᱵᱟᱥ ᱛᱮᱯᱮ ᱪᱟᱞᱟᱜ ᱠᱟᱱᱟ ᱵᱟᱝ? ᱛᱟᱦᱚᱞᱮ SHK, ᱟᱫᱚ ᱪᱮᱫ ᱮᱢ ᱞᱟᱹᱭᱮᱜᱼᱟ? ᱵᱟᱹᱧ ᱵᱩᱡᱷᱟᱹᱣ ᱞᱮᱜᱼᱟ ᱱᱟ᱾ ᱟᱪᱪᱷᱟ, ᱞᱚᱢᱵᱩ ᱢᱟᱱᱰᱤ, ᱤᱧ ᱫᱚ ᱱᱤᱛᱚᱜ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱮ ᱢᱤᱱᱟᱹᱧᱟ, ᱟᱨ ᱤᱧᱟᱹᱜ ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ᱾ ᱡᱤᱥᱩ ᱫᱟ, ᱡᱚᱦᱟᱨ ᱜᱮ ᱫᱟᱫᱟ᱾ ᱫᱟᱫᱟ, ᱪᱮᱫ ᱞᱮᱠᱟ ᱢᱮᱱᱟᱜ ᱢᱮᱭᱟ? ᱟᱨ ᱥᱚᱨᱦᱟᱭ ᱯᱚᱨᱚᱵᱽ ᱠᱚ ᱪᱮᱫ ᱞᱮᱠᱟ ᱯᱮ ᱢᱟᱱᱟᱣ ᱠᱮᱫ ᱛᱟᱵᱚᱣᱟ? ᱟᱪᱪᱷᱟ, 13-14 ᱵᱟᱝ? ᱦᱮᱸ, ᱱᱤᱝᱠᱟ ᱜᱮ, ᱟᱞᱮ ᱥᱮᱱ ᱦᱚᱸ ᱱᱤᱝᱠᱟ ᱜᱮ ᱥᱟᱠᱨᱟᱛ ᱦᱚᱸ ᱢᱟᱱᱟᱣ ᱦᱩᱭᱩᱜ ᱠᱟᱱᱟ ᱱᱟᱜ᱾ ᱟᱪᱪᱷᱟ᱾ ᱦᱮᱸ, ᱞᱟᱹᱭᱟᱹᱧ ᱱᱟᱜ, ᱞᱟᱹᱭᱟᱹᱧ, ᱚᱱᱟ ᱨᱮᱱᱟᱜ ᱮᱱᱥᱟᱨᱤᱧ ᱞᱟᱹᱭᱟᱹᱧ ᱱᱟᱜ᱾ SHK, ᱚᱱᱟ ᱨᱮᱱᱟᱜ ᱮᱱᱥᱟᱨᱤᱧ ᱮᱢᱟ ᱱᱟᱜ᱾ ᱟᱪᱪᱷᱟ, ᱪᱚᱞᱚ, ᱟᱹᱰᱤ ᱱᱟᱯᱟᱭ ᱠᱟᱛᱷᱟ ᱠᱟᱱᱟ᱾ ᱟᱞᱟᱭ ᱢᱩᱨᱢᱩ, ᱦᱤᱡᱩᱜ ᱛᱟᱵᱚᱱ ᱯᱮ ᱟᱹᱛᱩ ᱫᱤᱥᱚᱢ ᱠᱚᱦᱚᱸ᱾ ᱴᱷᱤᱠ ᱜᱮᱭᱟ, ᱟᱫᱚ ᱡᱚᱢᱟᱜ ᱧᱩᱣᱟᱜ ᱠᱚ ᱡᱷᱚᱛᱚ ᱟᱠᱚ ᱜᱮ ᱵᱟᱝ? ᱛᱮᱦᱮᱧ ᱜᱮᱛᱚ 11 ᱛᱟᱹᱨᱤᱠᱷ ᱠᱟᱱᱟ, ᱜᱟᱯᱟ ᱛᱮᱯᱮ ᱥᱮᱴᱮᱨᱟᱯᱮ? ᱜᱟᱯᱟ ᱛᱮᱯᱮ ᱥᱮᱴᱮᱨᱟ? ᱟᱪᱪᱷᱟ, ᱪᱟᱞᱟᱜ ᱦᱩᱭᱩᱜᱼᱟ, ᱪᱟᱞᱟᱜ ᱦᱩᱭᱩᱜᱼᱟ ᱯᱟᱛᱟ ᱨᱮ᱾ ᱟᱹᱰᱤ ᱱᱟᱯᱟᱭ ᱠᱟᱛᱷᱟ, ᱪᱟᱞᱟᱜ ᱦᱩᱭᱩᱜᱼᱟ᱾ ᱡᱤᱥᱩ ᱫᱟ, ᱵᱟᱝ ᱜᱮ, ᱟᱹᱣᱨᱤᱭᱟ ᱱᱤᱛ ᱦᱚᱸ, ᱱᱤᱛ ᱦᱚᱸ ᱪᱟᱹᱞᱩᱜ ᱠᱟᱱ ᱜᱮᱭᱟ ᱪᱚᱸᱫᱟ ᱵᱟᱥᱟᱝ ᱠᱚᱫᱚ᱾ ᱱᱤᱛ ᱦᱚᱸ ᱪᱟᱹᱞᱩᱜ ᱠᱟᱱ ᱜᱮᱭᱟ᱾ ᱥᱮᱢᱚᱞ ᱢᱩᱨᱢᱩ, ᱱᱚᱛᱮ ᱫᱚ ᱫᱚᱢᱮ ᱜᱮ ᱨᱟᱵᱟᱝ ᱠᱟᱱᱟ, ᱫᱚᱢᱮ ᱜᱮ᱾ ᱱᱤᱛᱚᱜ ᱠᱷᱚᱱ ᱜᱮ ᱪᱮᱫ ᱞᱮᱠᱟ ᱠᱩᱣᱟᱥᱟ, ᱮᱠᱵᱟᱨᱮ ᱯᱩᱨᱟᱹ ᱨᱟᱥᱛᱟ ᱠᱚᱦᱚᱸ ᱴᱷᱤᱠ ᱢᱚᱛᱚ ᱵᱟᱝ ᱧᱮᱞ ᱧᱟᱢᱚᱜ ᱠᱟᱱᱟ᱾ ᱮᱛᱚ ᱠᱩᱣᱟᱥᱟ ᱯᱮᱨᱮᱡ ᱤᱫᱤ ᱠᱟᱜᱼᱟᱭ᱾ ᱟᱪᱪᱷᱟ, ᱛᱟᱦᱞᱮ ᱠᱷᱟᱱ ᱢᱟ ᱟᱹᱰᱤ ᱱᱟᱯᱟᱭ ᱠᱟᱛᱷᱟ ᱠᱟᱱᱟ, ᱢᱤᱫ ᱫᱤᱱ ᱨᱮᱜᱮᱢ ᱥᱮᱴᱮᱨᱟ ᱱᱟᱜ᱾ ᱨᱟᱡᱽ ᱨᱟᱯᱯᱟ ᱵᱟᱝ? ᱚᱸᱰᱮ ᱦᱩᱭᱩᱜ ᱠᱟᱱᱟ ᱢᱮᱞᱟ᱾ ᱚᱱᱟ ᱫᱚ ᱪᱮᱫ ᱢᱮᱞᱟ ᱚᱸᱰᱮ ᱫᱚ? ᱪᱮᱫ ᱢᱮᱞᱟ ᱦᱩᱭᱩᱜ ᱠᱟᱱᱟ ᱚᱸᱰᱮ ᱫᱚ? SHK᱾ ᱢᱤᱫᱴᱮᱱ ᱡᱚᱵ ᱪᱮᱫ ᱞᱮᱠᱟᱛᱮ ᱧᱟᱢᱚᱜᱼᱟ, ᱤᱱᱟᱹ ᱜᱮ ᱛᱟᱹᱞᱤᱧ ᱥᱩᱫᱷᱩ ᱱᱤᱛᱚᱜ ᱫᱚ᱾ ᱟᱪᱪᱷᱟ, ᱪᱚᱞᱚ, ᱟᱹᱰᱤ ᱪᱮᱦᱨᱟ ᱢᱮᱞᱟ ᱠᱟᱱᱟ ᱵᱟᱝ? ᱫᱚᱢᱮ ᱠᱚ ᱦᱚᱲᱚᱜ ᱜᱮᱭᱟ ᱛᱟᱦᱚᱞᱮ᱾ ᱮᱢᱱᱤ ᱫᱚ ᱵᱟᱝ ᱜᱮ, ᱤᱱᱟᱹ ᱜᱮᱛᱤᱧ, ᱤᱱᱟᱹ ᱜᱮᱛᱤᱧ, ᱤᱱᱟᱹ ᱠᱷᱚᱱ ᱵᱟᱹᱲᱛᱤ ᱫᱚ ᱟᱨ ᱪᱮᱫ ᱦᱚᱸ ᱜᱮ ᱵᱟᱹᱧ ᱧᱮᱞ ᱟᱠᱟᱫᱼᱟ᱾ ᱥᱟᱹᱜᱩᱱ, ᱴᱷᱤᱠ ᱜᱮᱭᱟ, ᱟᱢ ᱡᱚᱢ ᱵᱟᱲᱟᱭ ᱢᱮ, ᱡᱚᱢ ᱛᱮ ᱡᱟᱹᱯᱤᱫ ᱢᱮ᱾ ᱤᱧ ᱫᱚ ᱟᱨ ᱠᱟᱹᱴᱤᱡ ᱧᱚᱜ ᱤᱧ ᱛᱟᱦᱮᱱᱟ᱾ ᱤᱧ ᱠᱷᱟᱹᱛᱤᱨ ᱫᱚ ᱤᱱᱟᱹ ᱜᱮ ᱠᱟᱱᱟ᱾ ᱟᱹᱰᱤᱜᱟᱱ ᱠᱤᱪᱷᱩ ᱛᱟᱦᱮᱸ ᱨᱮᱦᱚᱸ, ᱢᱟᱱᱮ, ᱞᱟᱹᱭ ᱫᱚ ᱵᱟᱝ ᱜᱟᱱᱚᱜ ᱜᱮᱭᱟ, ᱟᱨ ᱞᱟᱹᱭ ᱠᱟᱛᱮ ᱨᱮᱦᱚᱸ ᱠᱤᱪᱷᱩ ᱡᱤᱱᱤᱥ ᱵᱟᱝ ᱯᱩᱨᱚᱱᱚᱜ ᱜᱮᱭᱟ᱾ ᱠᱤᱪᱷᱩ ᱡᱤᱱᱤᱥ ᱱᱚᱝᱠᱟᱱᱟᱜ ᱢᱮᱱᱟᱜᱼᱟ ᱟᱹᱱᱤᱡ, ᱯᱷᱚᱞᱳ ᱤᱫᱤ ᱠᱟᱹᱧ, ᱚᱱᱟ ᱠᱷᱟᱹᱛᱤᱨ ᱜᱮ ᱱᱟᱜ ᱤᱧ ᱞᱟᱹᱭ ᱠᱮᱜᱼᱟ ᱱᱚᱣᱟ ᱠᱟᱛᱷᱟ ᱫᱚ᱾ ᱥᱮᱢᱚᱞ, ᱦᱮᱸ, ᱟᱞᱮ ᱱᱚᱛᱮ ᱫᱚ ᱦᱩᱲᱩ ᱪᱟᱥ ᱦᱩᱭᱩᱜ ᱜᱮᱭᱟ ᱱᱤᱭᱟᱹ ᱥᱤᱡᱮᱱ ᱦᱚᱸ᱾ ᱟᱫᱚ ᱫᱟᱜ ᱠᱤᱨᱤᱧ ᱦᱩᱭᱩᱜᱼᱟ ᱱᱤᱭᱟᱹ ᱥᱤᱡᱮᱱ ᱫᱚ᱾ ᱪᱟᱥ ᱦᱩᱭᱩᱜ ᱜᱮᱭᱟ᱾ ᱱᱚᱜᱼᱚᱭ ᱛᱚ, ᱟᱨ ᱟᱞᱮ ᱱᱟᱜ ᱢᱟᱱᱮ ᱛᱚᱨᱟ ᱟᱠᱟᱜᱼᱟ ᱞᱮ ᱟᱨᱠᱤ᱾ ᱛᱚ ᱱᱤᱛᱚᱜ ᱱᱟᱜ ᱟᱨ ᱠᱤᱪᱷᱩ ᱫᱤᱱ ᱯᱚᱨᱮ ᱜᱮ ᱱᱟᱜ ᱢᱟᱱᱮ ᱥᱟᱠᱨᱟᱛ ᱠᱚ ᱡᱚᱢ ᱵᱟᱲᱟ ᱠᱟᱛᱮᱫ ᱜᱮ ᱱᱟᱜ ᱟᱫᱚ ᱨᱚᱦᱚᱭ, ᱢᱟᱱᱮ ᱤᱱᱟᱹ ᱛᱟᱠ ᱛᱮ ᱛᱚᱨᱟ ᱦᱚᱸ ᱠᱟᱹᱴᱤᱡ ᱦᱟᱨᱟ ᱜᱚᱫᱚᱜᱼᱟ, ᱟᱫᱚ ᱨᱚᱦᱚᱭ ᱠᱚ ᱪᱷᱩᱴᱟᱹᱜᱼᱟ᱾ SH ᱜᱤᱧ ᱵᱩᱡᱷᱟᱹᱣ ᱟᱠᱟᱜᱼᱟ, ᱵᱟᱝ ᱵᱩᱡᱷᱟᱹᱣ ᱨᱮᱱᱟᱜ ᱫᱚ ᱵᱟᱝ ᱠᱟᱱᱟ, ᱵᱩᱡᱷᱟᱹᱣ ᱟᱠᱟᱫ ᱜᱤᱭᱟᱹᱧ᱾ ᱠᱤᱪᱷᱩ ᱡᱤᱱᱤᱥ ᱢᱮᱱᱟᱜ ᱟᱹᱱᱤᱡ ᱞᱟᱹᱭ ᱵᱟᱝ ᱜᱟᱱᱚᱜ ᱜᱮᱭᱟ, ᱞᱟᱹᱭ ᱠᱟᱛᱮᱫ ᱦᱚᱸ᱾ ᱛᱚ ᱚᱱᱟ ᱠᱷᱟᱹᱛᱤᱨ ᱵᱟᱹᱧ ᱞᱟᱹᱭᱮᱜᱼᱟ ᱩᱱᱟᱹᱜ ᱟᱸᱴ ᱫᱚ, ᱵᱟᱴ ᱵᱚᱨᱫᱷᱚᱢᱟᱱ ᱤᱧ ᱠᱷᱟᱹᱛᱤᱨ ᱫᱚ ᱱᱤᱛᱚᱜ ᱡᱟᱦᱟᱸ ᱠᱟᱛᱷᱟᱧ ᱢᱮᱛᱟᱫ ᱢᱮᱭᱟ ᱤᱱᱟᱹ ᱜᱮ ᱠᱟᱱᱟ᱾ ᱦᱳᱭ, ᱟᱨ ᱟᱯᱮ ᱥᱮᱱ ᱦᱩᱭᱩᱜ ᱜᱮᱭᱟ ᱥᱮ ᱵᱟᱝ ᱜᱮ, ᱥᱟᱢᱚᱞ? ᱟᱞᱮ ᱱᱚᱛᱮ ᱫᱚ ᱵᱟᱨ ᱪᱟᱥ ᱜᱮ ᱦᱩᱭᱩᱜ ᱜᱮᱭᱟ ᱱᱤᱛᱚᱜ ᱫᱚ᱾ ᱢᱤᱫ ᱫᱷᱟᱣ ᱢᱟ ᱟᱥᱟᱲ ᱵᱚᱸᱜᱟ ᱟᱨ ᱱᱤᱛᱚᱜ ᱱᱤᱭᱟᱹ ᱥᱤᱡᱮᱱ᱾ ᱛᱟᱨ ᱢᱚᱫᱽᱫᱷᱮ ᱨᱮ ᱟᱵᱟᱨ ᱱᱚᱜᱼᱚᱭ ᱛᱟᱨᱟ ᱚᱠᱚᱭ ᱮᱰᱵᱷᱟᱱᱥ ᱨᱮ, ᱟᱪᱪᱷᱟ᱾ ᱳᱦᱳ, ᱟᱹᱰᱤ ᱞᱚᱜᱚᱱ ᱜᱮ ᱩᱥᱟᱹᱨᱟ ᱜᱮ ᱚᱱᱛᱮ ᱫᱚ ᱵᱟᱥᱮ? ᱟᱞᱮ ᱱᱚᱛᱮ ᱫᱚ ᱟᱹᱣᱨᱤᱭᱟ ᱱᱤᱛ ᱦᱚᱸ᱾ ᱵᱟᱝᱜᱮ, ᱵᱟᱝᱜᱮ᱾ SHK ᱵᱟᱝᱜᱮ, ᱚᱱᱠᱟᱱᱟᱜ ᱫᱚ ᱵᱟᱝᱜᱮ᱾ ᱤᱧᱟᱹᱜ ᱫᱚ ᱠᱩᱪ ᱟᱞᱟᱜᱽ ᱜᱮ ᱛᱤᱧᱟ᱾ ᱤᱧᱟᱹᱜ ᱦᱚᱵᱤ ᱫᱚ ᱠᱟᱹᱡ ᱟᱞᱟᱜᱽ ᱜᱮ ᱛᱤᱧᱟ᱾ ᱦᱚᱭᱛᱚ ᱟᱯᱮ ᱠᱚ ᱥᱟᱞᱟᱜ ᱫᱚ ᱵᱟᱝ ᱢᱮᱪᱚᱜᱼᱟ, ᱦᱩᱭ ᱫᱟᱲᱮᱭᱟᱜᱼᱟ᱾ ᱟᱹᱰᱤᱜᱟᱱ ᱦᱚᱲᱟᱜ ᱡᱮᱢᱚᱱ ᱦᱚᱵᱤ ᱛᱟᱦᱮᱱ ᱜᱮᱭᱟ ᱡᱮ ᱠᱨᱤᱠᱮᱴ ᱠᱷᱮᱞ ᱨᱮ, ᱜᱮᱢ ᱨᱮ ᱠᱷᱮᱞ ᱨᱮ, ᱢᱟᱱᱮ ᱵᱚᱦᱩᱛ ᱟᱹᱰᱤ ᱪᱮᱦᱨᱟ ᱵᱩᱡᱷᱟᱹᱣᱟ᱾ ᱩᱱᱤᱭᱟᱜ ᱨᱮ ᱚᱱᱟᱨᱮ ᱵᱚᱦᱩᱛ ᱤᱱᱴᱟᱨᱮᱥᱴ ᱢᱮᱱᱟᱜ ᱛᱟᱭᱟ, ᱱᱤᱝᱠᱟᱱᱟᱜ ᱠᱚᱦᱚᱸ ᱢᱮᱱᱟᱜ ᱟᱠᱟᱜᱼᱟ᱾ ᱠᱤᱱᱛᱩ ᱵᱟᱝ ᱜᱮ, ᱢᱤᱭᱩᱡᱤᱠ ᱨᱮ ᱟᱹᱰᱤᱜᱟᱱ ᱠᱤᱪᱷᱩ ᱜᱮ, ᱠᱤᱱᱛᱩ ᱵᱟᱴ ᱤᱧᱟᱹᱜ ᱨᱮᱫᱚ ᱵᱟᱝ ᱜᱮ᱾ ᱤᱧᱟᱹᱜ ᱫᱚ ᱠᱩᱪ ᱟᱞᱟᱜᱽ ᱜᱮ ᱛᱤᱧᱟ᱾ ᱥᱮᱢᱚᱞ, ᱦᱮᱸ, ᱱᱟᱯᱟᱭ ᱨᱮᱜᱮ ᱢᱮᱱᱟᱜ ᱠᱚᱣᱟ ᱡᱷᱚᱛᱚ᱾ ᱱᱟᱯᱟᱭ ᱨᱮᱜᱮ᱾ ᱥᱩᱫᱷᱩ ᱦᱟᱛᱚᱢ ᱵᱩᱰᱷᱤ ᱛᱟᱞᱮ ᱠᱟᱹᱴᱤᱡ ᱚᱥᱩᱥᱛᱷᱚ ᱢᱮᱱᱟᱭᱟ᱾ ᱵᱟᱹᱧ ᱞᱟᱹᱭ ᱫᱟᱲᱮᱭᱟᱜᱼᱟ, ᱟᱨ ᱞᱟᱹᱭ ᱞᱮᱱᱠᱷᱟᱱ ᱦᱚᱸ ᱵᱟᱝ ᱦᱚᱭᱛᱚ ᱯᱟᱞᱮ ᱯᱚᱨᱮᱛᱮ ᱵᱟᱝ ᱦᱚᱸ ᱦᱩᱭ ᱫᱟᱲᱮᱭᱟᱜᱼᱟ᱾ ᱟᱹᱰᱤ ᱜᱟᱱ, ᱢᱟᱱᱮ ᱟᱹᱰᱤ ᱜᱟᱱ ᱜᱮ ᱱᱚᱝᱠᱟ᱾ ᱠᱟᱨᱛᱤᱠ ᱢᱟᱱᱰᱤ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱟᱹᱰᱤ ᱱᱟᱯᱟᱭ ᱜᱮ ᱵᱟᱝ? ᱟᱨ ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱛᱤᱥᱚᱜ ᱯᱮ ᱥᱟᱠᱨᱟᱛᱚᱜ ᱠᱟᱱ ᱛᱟᱵᱚᱣᱟ? ᱟᱨ ᱥᱠᱮᱴᱤᱝ ᱢᱟ ᱯᱩᱨᱟᱹ ᱟᱹᱰᱤ ᱱᱟᱯᱟᱭ ᱜᱮᱯᱮ ᱯᱨᱮᱠᱴᱤᱥᱚᱜ ᱠᱟᱱᱟ᱾ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱞᱟᱸᱫᱟ ᱠᱟᱛᱮᱫ ᱫᱚ ᱠᱤᱱᱛᱩ ᱥᱠᱮᱴᱤᱝ ᱫᱚ ᱵᱟᱝ ᱪᱟᱹᱞᱩ ᱜᱟᱱᱚᱜᱼᱟ᱾ 2 ᱫᱤᱱ ᱨᱮ ᱪᱮᱫ ᱨᱮᱱᱟᱜ ᱠᱟᱛᱷᱟ ᱛᱟᱦᱮᱸ ᱞᱮᱱᱟ? ᱟᱨ ᱨᱳᱰ ᱴᱟᱜ ᱠᱟᱹᱴᱤᱡ ᱟᱨᱚ ᱡᱟᱹᱥᱛᱤ ᱯᱞᱮᱱ ᱛᱟᱦᱮᱸ ᱞᱮᱱᱠᱷᱟᱱ ᱟᱨᱚ ᱱᱟᱯᱟᱭ ᱠᱚᱜᱼᱟ᱾ ᱦᱳᱭ, ᱢᱚᱡᱟ ᱫᱚ ᱵᱩᱡᱷᱟᱹᱜ ᱠᱟᱱ ᱜᱮᱭᱟ᱾ ᱦᱮᱸ, ᱥᱟᱹᱜᱩᱱ ᱥᱩᱵᱷᱚᱨᱟᱛᱨᱤ᱾ ᱢᱚᱡᱟ ᱫᱚ ᱵᱩᱡᱷᱟᱹᱜ ᱠᱟᱱ ᱜᱮᱭᱟ, ᱵᱟᱴ ᱪᱮᱫ ᱢᱟᱥᱮ, ᱛᱤᱱᱟᱹᱜ ᱞᱟᱸᱫᱟᱭᱟᱯᱮ ᱩᱱᱟᱹᱜ ᱜᱮ ᱠᱤᱱᱛᱩ ᱵᱟᱯᱮ ᱪᱮᱫ ᱦᱚᱫᱟ᱾ ᱡᱟᱹᱥᱛᱤ ᱞᱟᱸᱫᱟ ᱞᱮᱱᱠᱷᱟᱱ ᱢᱟ ᱵᱟᱢ ᱪᱮᱫᱟ, ᱛᱤᱱᱨᱮᱢ ᱪᱮᱫᱟ? ᱞᱟᱸᱫᱟ ᱛᱮᱜᱮ ᱚᱱᱟ ᱢᱟ ᱥᱚᱢᱚᱭ ᱢᱟ ᱠᱟᱴᱟᱜ ᱠᱟᱱᱟ᱾ ᱟᱨ ᱡᱟᱦᱟᱸ ᱮᱱᱟᱨᱡᱤ ᱛᱟᱦᱮᱱᱟ, ᱚᱱᱟ ᱮᱱᱟᱨᱡᱤ ᱨᱮᱜᱮ ᱯᱩᱨᱟᱹ ᱞᱟᱸᱫᱟ ᱛᱮᱜᱮᱢ ᱪᱟᱵᱟ ᱜᱚᱫ ᱠᱟᱜ ᱠᱟᱱᱟ᱾ ᱧᱮᱞᱮᱫ ᱜᱮ ᱛᱟᱦᱮᱸᱫ, ᱡᱮᱴᱟ ᱥᱠᱮᱴᱤᱝ ᱟᱨᱠᱤ ᱯᱨᱮᱠᱴᱤᱥᱚᱜ ᱠᱟᱱ ᱛᱟᱦᱮᱸᱫ ᱯᱮ, ᱛᱚ ᱠᱤᱪᱷᱩ ᱠᱤᱪᱷᱩ ᱫᱚ ᱧᱮᱞᱮᱫ ᱜᱮ ᱛᱟᱦᱮᱸᱫ᱾ ᱥᱮᱢᱚᱞ ᱢᱩᱨᱢᱩ, ᱥᱟᱹᱨᱤ ᱠᱟᱛᱷᱟ ᱵᱚᱞᱛᱮ ᱜᱮᱞᱮ ᱤᱧᱟᱹᱜ ᱢᱚᱱᱮᱨ ᱠᱟᱛᱷᱟ ᱱᱚᱣᱟ ᱫᱚᱢ ᱞᱟᱹᱭ ᱠᱮᱜᱼᱟ᱾ ᱮᱠᱫᱚᱢ ᱢᱚᱱᱮᱨ ᱠᱟᱛᱷᱟ ᱠᱟᱱ ᱛᱤᱧᱟᱹ ᱱᱚᱣᱟ ᱫᱚ᱾ ᱠᱤᱱᱛᱩ ᱢᱤᱫ ᱫᱤᱱ ᱨᱮ ᱤᱧ ᱦᱚᱭᱛᱳ ᱵᱟᱹᱧ ᱟᱯ ᱰᱟᱣᱩᱱ ᱫᱟᱲᱮᱭᱟᱜᱼᱟ, ᱱᱤᱝᱠᱟᱹ ᱦᱚᱸᱧ ᱟᱸᱡᱚᱢ ᱠᱮᱜᱼᱟ᱾ ᱟᱫᱚ ᱚᱱᱟ ᱠᱷᱟᱹᱛᱤᱨ ᱫᱩᱠᱠᱷᱚ ᱢᱚᱱᱮᱛᱮ ᱟᱫᱚ ᱪᱮᱫ ᱦᱚᱸ ᱜᱮ ᱵᱟᱹᱧ ᱞᱟᱹᱭ ᱠᱮᱜᱼᱟ, ᱟᱫᱚ ᱪᱩᱯᱪᱟᱯ ᱤᱧ ᱛᱷᱤᱨ ᱮᱱᱟ᱾ ᱟᱨ ᱡᱟᱦᱟᱸ ᱡᱟᱭᱜᱟ ᱨᱮᱜᱮ ᱢᱟᱱᱮ ᱢᱤᱫ ᱫᱤᱱ ᱵᱟᱨ ᱫᱤᱱ ᱫᱷᱚᱨᱮ, ᱢᱟᱱᱮ ᱚᱲᱟᱜ ᱵᱟᱹᱜᱤ ᱠᱟᱛᱮ ᱢᱤᱫ ᱫᱤᱱ ᱵᱟᱨ ᱫᱤᱱ ᱫᱷᱚᱨᱮ ᱡᱮ ᱚᱸᱰᱮ ᱛᱟᱦᱮᱸ ᱫᱚ ᱵᱚᱦᱩᱛ ᱵᱤᱨᱚᱠᱛᱤᱠᱚᱨ ᱜᱤᱧ ᱵᱩᱡᱷᱟᱹᱣ ᱜᱮᱭᱟ᱾ ᱢᱟᱱᱮ ᱚᱥᱩᱵᱤᱫᱷᱟ ᱞᱮᱠᱟᱧ ᱵᱩᱡᱷᱟᱹᱣᱟ, ᱚᱱᱠᱟᱧ ᱢᱚᱱᱮᱭ ᱜᱮᱭᱟ᱾ ᱠᱷᱤᱨᱟᱭ, ᱱᱚᱣᱟ ᱠᱳᱱᱳ ᱫᱤᱱ ᱦᱚᱸ ᱵᱟᱹᱧ ᱪᱟᱞᱟᱣ ᱠᱟᱱᱟ, ᱵᱟᱴ ᱤᱧ ᱨᱮᱱ ᱡᱟᱦᱟᱸᱭ ᱯᱷᱨᱮᱱᱰ ᱠᱚᱠᱚ ᱛᱟᱦᱮᱸ ᱞᱮᱱᱟ ᱠᱚ, ᱩᱱᱠᱩ ᱫᱚᱠᱚ ᱪᱟᱞᱟᱣ ᱠᱟᱱᱟ ᱠᱚ᱾ ᱛᱚ ᱯᱤᱠᱪᱟᱨ ᱠᱚᱦᱚᱸ ᱠᱚ ᱥᱮᱱᱰ ᱠᱟᱫᱤᱧᱟ ᱠᱚ, ᱟᱫᱚ ᱟᱞᱮ ᱪᱟᱞᱟᱣ ᱠᱟᱱᱟ ᱠᱮ, ᱢᱟᱱᱮ ᱪᱟᱞᱟᱣ ᱠᱟᱱᱟ ᱠᱚ ᱚᱸᱰᱮ᱾ ᱪᱚᱞᱚ, ᱱᱟᱯᱟᱭ ᱠᱟᱛᱷᱟ ᱠᱟᱱᱟ ᱚᱱᱟ ᱦᱚᱸ᱾ ᱢᱟᱱᱰᱤ ᱵᱟᱹᱵᱩ ᱚᱯᱷᱤᱥᱤᱭᱟᱞ, ᱡᱚᱦᱟᱨ ᱜᱮ, ᱪᱮᱫ ᱞᱮᱠᱟ ᱢᱮᱱᱟᱜ ᱯᱮᱭᱟ? ᱚᱱᱟ ᱡᱟᱭᱜᱟ ᱨᱮ ᱚᱛᱮ ᱨᱤᱞᱥ ᱵᱟᱠᱚ ᱛᱮᱭᱟᱨ ᱦᱚᱪᱚᱣᱟᱜ ᱜᱮᱭᱟ ᱛᱚ ᱠᱷᱮᱨᱟᱭ ᱨᱮ᱾ ᱵᱷᱤᱰᱤᱭᱳ ᱦᱚᱭᱛᱳᱢ ᱠᱚᱨᱟᱣ ᱫᱟᱲᱮᱭᱟᱜᱼᱟ, ᱠᱤᱱᱛᱩ ᱦᱚᱭᱛᱳ ᱨᱤᱞᱥ ᱵᱟᱢ ᱛᱮᱭᱟᱨ ᱫᱟᱲᱮᱭᱟᱜᱼᱟ, ᱱᱤᱝᱠᱟᱹᱧ ᱟᱸᱡᱚᱢ ᱠᱮᱜᱼᱟ᱾ ᱟᱨ ᱟᱞᱮ ᱱᱚᱰᱮ ᱢᱤᱫᱴᱟᱝ ᱢᱮᱱᱟᱜ ᱟᱠᱟᱜᱼᱟ, ᱚᱱᱟ ᱫᱚ ᱵᱟᱹᱧ ᱫᱟᱬᱟ ᱟᱠᱟᱜᱼᱟ ᱱᱟᱜ, ᱡᱮᱴᱟ ᱠᱚ ᱞᱟᱹᱭᱮᱜᱼᱟ ᱪᱟᱯᱨᱟ, ᱱᱚᱰᱮ ᱢᱤᱫᱴᱟᱝ ᱢᱮᱱᱟᱜᱼᱟ ᱟᱹᱱᱤᱡ᱾ ᱚᱱᱟ ᱫᱚ ᱦᱟᱣᱲᱟ ᱞᱟᱭᱤᱱ ᱨᱮ ᱯᱟᱲᱟᱜ ᱠᱟᱱᱟ ᱱᱟᱜ ᱠᱷᱮᱨᱟᱭ, ᱟᱨ ᱱᱚᱣᱟ ᱫᱚ ᱥᱤᱭᱟᱞᱫᱟ ᱞᱟᱭᱤᱱ ᱨᱮᱜᱮ ᱱᱟᱜ, ᱠᱤᱱᱛᱩ ᱱᱚᱣᱟ ᱨᱮᱫᱚ ᱵᱟᱹᱧ ᱪᱟᱞᱟᱣ ᱟᱠᱟᱱᱟ᱾ ᱦᱮᱸ, ᱵᱟᱹᱧ ᱪᱟᱞᱟᱣ ᱟᱠᱟᱱᱟ ᱱᱚᱣᱟ ᱪᱟᱯᱨᱟ ᱦᱚᱸ, ᱠᱤᱱᱛᱩ ᱦᱚᱭᱛᱳ ᱚᱱᱟ ᱫᱚ ᱱᱤᱭᱟᱹ ᱠᱷᱚᱱ ᱦᱚᱸ ᱦᱚᱭᱛᱳ ᱪᱟᱯᱨᱟ ᱠᱷᱚᱱ ᱦᱚᱸ ᱟᱨ ᱱᱚᱣᱟ ᱠᱷᱮᱨᱟᱭ ᱫᱚ ᱡᱟᱹᱥᱛᱤ ᱜᱮ ᱥᱮᱬᱟᱦᱟ ᱦᱚᱭᱛᱳ᱾ ᱡᱟᱦᱟᱸ ᱥᱠᱮᱴᱤᱝ ᱮᱢ ᱦᱟᱛᱟᱣ ᱟᱠᱟᱫ ᱫᱚ, ᱚᱱᱟ ᱟᱢᱟᱜ ᱯᱚᱪᱷᱚᱱᱫᱮᱨ ᱢᱚᱛᱚᱱᱮᱢ ᱧᱟᱢ ᱟᱠᱟᱫᱼᱟ ᱥᱮ ᱵᱟᱝ ᱜᱮ? ᱟᱢ ᱢᱟ ᱱᱚᱣᱟ ᱢᱟ ᱚᱱᱞᱟᱭᱤᱱ ᱛᱮᱢ ᱯᱟᱨᱪᱮᱥ ᱟᱠᱟᱫᱼᱟ, ᱟᱫᱚ ᱢᱚᱱᱮᱨ ᱢᱚᱛᱚᱱᱮᱢ ᱧᱟᱢ ᱟᱠᱟᱫᱼᱟ ᱥᱮ ᱵᱟᱝ ᱜᱮ? ᱟᱪᱪᱷᱟ, ᱠᱷᱤᱨᱟᱭ ᱠᱷᱚᱱ ᱫᱚ ᱥᱩᱨ ᱜᱮᱭᱟ ᱵᱟᱝ? ᱪᱚᱞᱚ᱾ ᱠᱷᱤᱨᱟᱭ, ᱛᱟᱨᱯᱚᱨ ᱵᱟᱞᱮᱥᱚᱨ, ᱱᱤᱭᱟᱹ ᱠᱚᱫᱚ ᱯᱚᱨᱮᱛᱮ ᱯᱟᱲᱟᱜᱼᱟ ᱵᱟᱥᱮ? ᱠᱷᱤᱨᱟᱭ ᱯᱚᱨ ᱜᱮᱛᱚ ᱵᱳᱫᱷᱚᱭ᱾ ᱳᱠᱮ, SHK, ᱟᱨ ᱡᱚᱢ ᱵᱟᱲᱟᱭ ᱛᱟᱵᱚ ᱯᱮ᱾ ᱟᱨᱚ ᱦᱤᱡᱩᱜ ᱛᱟᱵᱚᱱ ᱯᱮ ᱱᱟᱜ ᱡᱚᱠᱷᱚᱱ ᱴᱟᱭᱤᱢ ᱯᱮ ᱧᱟᱢᱟ᱾ ᱥᱟᱹᱜᱩᱱ ᱧᱤᱫᱟᱹ᱾ ᱟᱹᱰᱤᱜᱟᱱ ᱠᱤᱪᱷᱩ ᱡᱟᱭᱜᱟ ᱢᱮᱱᱟᱜ ᱟᱠᱟᱜᱼᱟ ᱚᱱᱟ ᱥᱟᱭᱤᱰ ᱨᱮ᱾ ᱟᱪᱪᱷᱟ, ᱚᱱᱟ ᱞᱟᱦᱟ ᱨᱮᱜᱮ ᱧᱩᱨᱩᱜᱼᱟ ᱵᱟᱞᱮᱥᱚᱨ ᱠᱚᱫᱚ ᱵᱟᱝ? ᱵᱟᱝᱟ, ᱵᱟᱝᱟ ᱛᱚ ᱵᱳᱫᱷᱚᱭ᱾ ᱵᱟᱞᱮᱥᱚᱨ ᱯᱚᱨ ᱜᱮ ᱛᱚ ᱢᱚᱱᱮ ᱦᱩᱭᱩᱜ ᱠᱟᱱᱟ ᱠᱷᱚᱲᱚᱜᱽᱯᱩᱨ, ᱵᱟᱥᱮ? ᱟᱪᱪᱷᱟ, ᱪᱚᱞᱚ, ᱚᱱᱟ ᱵᱟᱝ? ᱛᱟᱦᱞᱮ ᱱᱚᱣᱟᱴᱟᱜ ᱵᱷᱟᱜᱤ ᱥᱮᱴᱤᱝᱚᱜ ᱠᱟᱱ ᱛᱟᱢᱟ ᱛᱚ ᱡᱟᱸᱜᱟ ᱨᱮ? ᱯᱞᱮᱱ ᱨᱳᱰ ᱨᱮ ᱡᱟᱛᱮ ᱠᱟᱹᱴᱤᱡ ᱯᱨᱮᱠᱴᱤᱥᱚᱜ ᱢᱮ, ᱟᱨ ᱯᱨᱮᱠᱴᱤᱥ ᱡᱚᱠᱷᱚᱡ ᱫᱚ ᱟᱨᱚᱢ ᱞᱟᱸᱫᱟᱭᱟ᱾ ᱯᱟᱸᱥᱠᱩᱲᱟ, ᱟᱪᱪᱷᱟ, ᱟᱪᱪᱷᱟ, ᱟᱪᱪᱷᱟ᱾ ᱟᱪᱪᱷᱟ, ᱯᱟᱸᱥᱠᱩᱲᱟ ᱯᱚᱨ ᱠᱷᱚᱲᱚᱜᱽᱯᱩᱨ ᱱᱟᱜ᱾ ᱡᱟᱭᱦᱳᱠ, ᱢᱤᱫ ᱫᱷᱟᱣ ᱜᱮ, ᱢᱟᱱᱮ, ᱠᱷᱩᱵ ᱮᱠᱴᱟ ᱵᱟᱝ ᱡᱟᱨᱱᱤᱝ ᱦᱩᱭ ᱠᱟᱱᱟ ᱥᱮ, ᱟᱫᱚ ᱟᱹᱰᱤ, ᱦᱚᱭᱛᱳ ᱵᱚᱪᱷᱚᱨ ᱨᱮ ᱡᱩᱫᱤ ᱢᱤᱫ ᱫᱷᱟᱣ ᱱᱤᱝᱠᱟᱹ ᱡᱩᱫᱤᱢ ᱡᱟᱨᱱᱤᱝ ᱠᱷᱟᱱ, ᱛᱚᱵᱮ ᱜᱮ, ᱢᱟᱱᱮ, ᱤᱱᱠᱟᱹ ᱦᱩᱭᱩᱜ ᱜᱮᱭᱟ ᱢᱟᱡᱷᱮ ᱢᱟᱡᱷᱮ᱾ ᱵᱚᱪᱷᱚᱨ ᱨᱮ ᱢᱤᱫ ᱫᱷᱟᱣ ᱫᱟᱬᱟᱱ ᱪᱟᱞᱟᱣ ᱦᱩᱭᱩᱜ ᱜᱮᱭᱟ ᱚᱱᱛᱮ, ᱵᱟᱠᱷᱟᱱ ᱫᱚ ᱵᱟᱝ ᱜᱮ᱾ ᱟᱨ ᱢᱤᱫ ᱥᱚᱢᱚᱭ ᱢᱟ ᱵᱚᱪᱷᱚᱨ ᱨᱮ ᱦᱚᱭᱛᱳ ᱪᱟᱞᱟᱣ ᱜᱮ ᱵᱟᱝᱟ, ᱱᱤᱝᱠᱟᱹ᱾ ᱢᱟᱱᱮ, 3 ᱵᱚᱪᱷᱚᱨ ᱨᱮ ᱦᱚᱭᱛᱳ ᱢᱤᱫ ᱫᱷᱟᱣ ᱱᱤᱝᱠᱟᱹ᱾ ᱞᱚᱠᱰᱟᱣᱩᱱ ᱞᱟᱦᱟᱨᱮ ᱡᱟ ᱚᱱᱟ ᱥᱟᱭᱤᱰ ᱪᱟᱞᱟᱣ, ᱟᱫᱚ ᱵᱟᱝ ᱤᱧ ᱪᱟᱞᱟᱣ ᱠᱟᱱᱟ᱾ ᱚᱱᱟ ᱦᱚᱸ ᱟᱞᱮᱭᱟᱜ ᱫᱤᱥᱚᱢ ᱚᱲᱟᱜ ᱡᱚᱠᱷᱚᱱᱤᱧ ᱪᱟᱞᱟᱜᱼᱟ ᱛᱚᱠᱷᱚᱱ᱾ ᱟᱨ ᱱᱤᱭᱟᱹ ᱥᱤᱡᱮᱱ ᱨᱮᱫᱚ ᱞᱚᱠᱰᱟᱣᱩᱱ ᱯᱚᱨ ᱫᱚ ᱵᱟᱹᱧ ᱪᱟᱞᱟᱣ ᱠᱟᱱᱟ, ᱛᱚᱠᱷᱚᱱ ᱫᱚ ᱥᱩᱫᱷᱩ ᱟᱭᱳ ᱵᱟᱵᱟ ᱛᱟᱠᱚ ᱜᱮᱠᱚ ᱪᱟᱞᱟᱣ ᱠᱟᱱᱟ᱾ ᱟᱨ ᱠᱟᱨᱛᱤᱠ ᱢᱟᱱᱰᱤ, ᱡᱚᱠᱷᱚᱱ ᱥᱠᱮᱴᱤᱝ ᱮᱢ ᱯᱨᱮᱠᱴᱤᱥᱟ, ᱛᱚ ᱯᱨᱮᱠᱴᱤᱥ ᱡᱚᱠᱷᱚᱡ ᱡᱟᱛᱮ ᱟᱞᱚᱢ ᱞᱟᱸᱫᱟᱭᱟ, ᱟᱨ ᱞᱟᱸᱫᱟ ᱞᱮᱱᱠᱷᱟᱱ ᱜᱮ ᱠᱤᱱᱛᱩ ᱟᱢᱟᱜ ᱡᱟᱦᱟᱸ ᱮᱱᱟᱨᱡᱤ ᱢᱮᱱᱟᱜ ᱟᱹᱱᱤᱡ ᱡᱷᱚᱛᱚ ᱞᱟᱸᱫᱟ ᱨᱮᱜᱮ ᱚᱴᱟᱝ ᱪᱟᱵᱟᱜᱼᱟ᱾ ᱥᱤᱨᱤᱭᱟᱥ ᱵᱷᱟᱵᱮ ᱠᱟᱹᱴᱤᱡ ᱢᱟᱱᱮ ᱯᱨᱮᱠᱴᱤᱥᱚᱜ ᱢᱮ, ᱛᱟᱦᱚᱞᱮ ᱠᱷᱟᱱ ᱜᱮ ᱦᱩᱭᱩᱜᱼᱟ᱾ ᱥᱮᱢᱚᱞ, ᱦᱮᱸ, ᱪᱟᱞᱟᱣ ᱦᱩᱭᱩᱜᱼᱟ, ᱪᱟᱞᱟᱣ ᱦᱩᱭᱩᱜᱼᱟ᱾ ᱯᱞᱮᱱᱤᱝ ᱢᱟ ᱚᱱᱟ ᱜᱮ ᱱᱟᱜ ᱤᱧ ᱪᱤᱱᱛᱟᱹᱭᱮᱫᱼᱟ ᱡᱮ ᱪᱟᱞᱟᱣ ᱨᱮᱱᱟᱜ ᱪᱤᱱᱛᱟᱹ ᱵᱷᱟᱵᱽᱱᱟ᱾ ᱟᱫᱚ ᱦᱟᱛᱚᱢ ᱜᱮ ᱱᱤᱛ ᱦᱚᱸ ᱵᱟᱭ ᱯᱷᱳᱱ ᱠᱟᱫᱤᱧᱟ ᱥᱮ ᱟᱨ ᱵᱟᱭ ᱢᱮᱛᱟ ᱠᱟᱫᱤᱧᱟ ᱡᱮ ᱛᱤᱥᱚᱜ ᱮ ᱥᱚᱢᱚᱭᱚᱜ ᱠᱟᱱᱟ ᱥᱮ ᱵᱟᱝᱟ᱾ ᱟᱨ ᱪᱟᱞᱟᱣ ᱞᱮᱱᱠᱷᱟᱱ ᱠᱟᱹᱴᱤᱡ ᱫᱟᱬᱟ ᱠᱚ ᱦᱩᱭᱩᱜᱼᱟ, ᱱᱤᱭᱟᱹ ᱠᱷᱟᱹᱛᱤᱨ ᱜᱮ ᱪᱟᱞᱟᱣ ᱫᱚ ᱱᱟᱜ ᱠᱟᱹᱴᱤᱡ᱾ ᱟᱨ ᱠᱟᱹᱢᱤ ᱠᱚᱦᱚᱸ ᱠᱤᱪᱷᱩ ᱢᱮᱱᱟᱜ ᱠᱟᱜᱼᱟ᱾ ᱰᱤᱡᱮ ᱥᱩᱨᱮᱱᱫᱨᱚ, ᱡᱚᱦᱟᱨ ᱜᱮ, ᱪᱮᱫ ᱞᱮᱠᱟ ᱢᱮᱱᱟᱜ ᱯᱮᱭᱟ? ᱟᱹᱰᱤ ᱞᱟᱥᱴ ᱴᱟᱭᱤᱢ ᱨᱮ᱾ ᱪᱟ ᱨᱮᱱᱟᱜ ᱠᱟᱛᱷᱟᱢ ᱞᱟᱹᱭ ᱠᱮᱜᱼᱟ, ᱢᱟᱱᱮ ᱪᱟ ᱞᱟᱭᱤᱯᱷ ᱨᱮᱱᱟᱜ ᱢᱤᱫᱴᱟᱝ ᱯᱟᱨᱴ, ᱤᱧᱟᱹᱜ ᱞᱟᱭᱤᱯᱷ ᱨᱮᱱᱟᱜ ᱢᱤᱫᱴᱟᱝ ᱯᱟᱨᱴ ᱟᱨᱠᱤ᱾ ᱥᱮᱛᱟᱜ ᱵᱮᱲᱟ ᱛᱟᱨᱟᱥᱤᱧ ᱡᱚᱛᱚ ᱵᱚᱠ ᱵᱚᱠᱚᱜ ᱟᱢ, ᱤᱱᱟᱹ ᱯᱤᱪᱷᱤ᱾ ᱟᱪᱪᱷᱟ᱾ বাড়ির আশেপাশে। ᱤᱧ ᱫᱚ ᱞᱟᱹᱭᱟᱹᱧ ᱡᱮ ᱱᱚᱣᱟ ᱥᱠᱮᱴᱤᱝ ᱠᱚᱫᱚ ᱮᱠᱢᱟᱛᱨᱚ ᱫᱚᱠᱟᱱ ᱨᱮ ᱪᱟᱞᱟᱣ ᱠᱟᱛᱮ ᱦᱟᱛᱟᱣ ᱜᱮ ᱵᱮᱴᱟᱨᱟ᱾ ᱚᱱᱟ ᱡᱮᱦᱮᱛᱩ ᱱᱚᱣᱟ ᱫᱚ ᱢᱤᱫᱴᱟᱝ ᱟᱢᱮᱢ ᱟᱢᱟᱜ ᱡᱟᱸᱜᱟ ᱨᱮ ᱵᱷᱟᱹᱜᱤ ᱥᱮᱴᱤᱝᱥᱚᱜᱼᱟ ᱥᱮ ᱵᱟᱝᱟ, ᱢᱤᱫᱴᱟᱝ ᱛᱟᱲᱟᱢ ᱵᱟᱲᱟ ᱠᱟᱛᱮ ᱮᱢ ᱵᱩᱡᱷᱟᱹᱣᱟ᱾ ᱱᱤᱝᱠᱟᱹ ᱵᱮᱴᱟᱨᱟ᱾ ᱟᱪᱪᱷᱟ᱾ ᱛᱚᱵᱮ ᱱᱤᱭᱟᱹ ᱯᱚᱨ ᱡᱟᱛᱮ ᱱᱮᱠᱥᱴ ᱡᱚᱠᱷᱚᱱ ᱯᱨᱮᱠᱴᱤᱥ ᱦᱩᱭᱩᱜᱼᱟ, ᱛᱚ ᱛᱚᱠᱷᱚᱱ ᱡᱟᱛᱮ ᱟᱞᱚᱵᱤᱱ ᱞᱟᱸᱫᱟᱭᱟ, ᱥᱤᱨᱤᱭᱟᱥ ᱵᱷᱟᱵᱮ ᱠᱟᱹᱴᱤᱡ ᱪᱟᱞᱟᱣ, ᱢᱟᱱᱮ ᱯᱨᱮᱠᱴᱤᱥ ᱵᱤᱱ, ᱛᱟᱦᱞᱮ ᱟᱨᱚ ᱱᱟᱯᱟᱭ ᱟᱨ ᱞᱚᱜᱚᱱ ᱜᱮᱵᱤᱱ ᱪᱮᱫᱟ ᱱᱟᱜ, ᱞᱚᱜᱚᱱ ᱜᱮ ᱪᱮᱫ ᱦᱩᱭᱩᱜᱼᱟ᱾ ᱟᱨ ᱦᱳᱭ, ᱥᱮᱢᱚᱞ᱾ ᱟᱪᱪᱷᱟ, ᱛᱮᱦᱮᱧ ᱡᱟᱦᱟᱸᱭ ᱠᱚ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱞᱟᱭᱤᱵᱷ ᱨᱮ ᱦᱤᱡᱩᱜ ᱛᱟᱵᱚᱱ ᱯᱮ᱾ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱟᱨ ᱱᱮᱠᱥᱴ ᱮᱯᱤᱥᱳᱰ ᱨᱮ ᱟᱯᱮ ᱠᱚ ᱥᱟᱞᱟᱜ ᱱᱟᱜ ᱤᱧ ᱛᱟᱦᱮᱱᱟ᱾ ᱛᱮᱦᱮᱧ ᱫᱚ ᱴᱟᱴᱟ, ᱵᱟᱭ ᱵᱟᱭ᱾ ᱟᱨ ᱡᱷᱚᱛᱚ ᱜᱮ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ᱾